RRR ᱨᱟᱯᱛᱟᱨ ᱵᱷᱟᱨᱥᱮᱥ ᱵᱤᱱᱫᱟ ᱥᱯᱳᱨᱴᱤᱝ᱾ ᱛᱚ ᱱᱩᱠᱤᱱ ᱵᱷᱤᱛᱤᱨ ᱨᱮᱜᱮ ᱱᱟᱜ ᱛᱟᱵᱚᱱ ᱮᱱᱮᱡ ᱫᱚ ᱱᱟᱜ ᱦᱩᱭ ᱥᱟᱹᱛᱚᱜᱼᱟ᱾ ᱵᱟᱥ ᱦᱮᱱᱰᱥᱮᱠ ᱠᱟᱛᱮ ᱪᱟᱞᱟᱜ ᱵᱤᱱ, ᱟᱞᱚᱵᱤᱱ ᱧᱟᱢᱟ᱾ Roll number 15 boy, throw the ball with the both hand, from the behind, over the head. 14 number Jersey के खिलाड़ी। ᱢᱤᱫᱴᱟᱝ ᱱᱟᱯᱟᱭ ᱚᱞ ᱯᱟᱲᱦᱟᱣ ᱠᱟᱛᱮ ᱡᱟᱦᱟᱸᱭ ᱪᱟᱹᱠᱨᱤ ᱞᱮᱠᱷᱟᱱ ᱟᱹᱛᱩ ᱴᱚᱞᱟ ᱥᱟᱶᱛᱮ ᱫᱤᱥᱚᱢ ᱨᱮᱠᱚ ᱥᱟᱨᱦᱟᱣᱮᱭᱟ᱾ ᱩᱱᱠᱩ ᱠᱚ ᱞᱟᱹᱜᱤᱫ ᱛᱮ ᱥᱤᱝᱜᱩ ᱢᱟᱹᱱᱰᱤ ᱫᱚ ᱢᱤᱫᱴᱮᱱ ᱤᱱᱥᱯᱟᱭᱨᱮᱥᱚᱱ ᱠᱟᱱᱟᱭ᱾ ᱠᱟᱨᱚᱱ ᱫᱚ ᱦᱩᱭᱩᱜ ᱠᱟᱱᱟ, ᱟᱨ ᱱᱚᱣᱟ ᱫᱤᱱ ᱫᱚ ᱱᱚᱣᱟ ᱠᱷᱟᱹᱛᱤᱨ ᱥᱟᱨ ᱥᱟᱹᱜᱩᱱ ᱟᱠᱟᱱᱟ, ᱛᱮᱦᱮᱧ ᱫᱚ ᱟᱹᱞᱤᱧᱟᱜ ᱡᱚᱱᱚᱢ ᱫᱤᱱ ᱠᱟᱱᱟ ᱛᱟᱦᱮᱸᱫ᱾ ᱦᱤᱡᱩᱜ ᱠᱟᱱ ᱵᱚᱨᱥᱚ ᱠᱟᱱᱟ, ᱱᱚᱣᱟ ᱛᱟᱹᱨᱤᱠᱷ ᱨᱮᱜᱮ ᱱᱟᱜ ᱦᱩᱭᱩᱜᱼᱟ ᱛᱟᱵᱚᱱ ᱴᱩᱨᱱᱟᱢᱮᱱᱴ ᱫᱚ᱾ ᱮᱛᱚᱦᱚᱵ ᱨᱮ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱥᱟᱹᱜᱩᱱ ᱡᱚᱦᱟᱨ, ᱥᱟᱶᱛᱮ ᱥᱟᱹᱜᱩᱱ ᱫᱟᱨᱟᱢᱮᱫ ᱵᱚᱱᱟᱹᱧ ᱟᱵᱚᱣᱟᱜ ᱱᱚᱣᱟ ᱪᱮᱱᱮᱞ ᱨᱮ᱾ ᱟᱨ ᱛᱮᱦᱮᱧ ᱫᱚ ᱟᱯᱮ ᱠᱚ ᱞᱟᱹᱜᱤᱫ ᱟᱨ ᱢᱤᱫᱴᱟᱝ ᱱᱟᱯᱟᱭ ᱵᱷᱤᱰᱤᱭᱳ ᱟᱹᱜᱩ ᱠᱟᱛᱮ ᱞᱤᱧ ᱦᱮᱡ ᱥᱮᱴᱮᱨ ᱩᱛᱟᱹᱨ ᱟᱠᱟᱱᱟ ᱛᱟᱵᱚᱱ᱾ ᱱᱤᱛᱚᱜ ᱱᱟᱜ ᱥᱮᱱ ᱦᱩᱭᱩᱜ ᱠᱟᱱᱟ, ᱟᱸᱡᱚᱢ ᱟᱠᱟᱫ ᱜᱮᱭᱟ ᱵᱚᱱ, ᱟᱵᱚ ᱵᱷᱚᱸᱡᱽ ᱫᱤᱥᱚᱢ ᱨᱮᱱᱟᱜ ᱡᱟᱢᱫᱟ ᱵᱞᱚᱠ ᱨᱮ ᱢᱮᱱᱟᱜ ᱟᱠᱟᱫ ᱞᱤᱯᱤ ᱜᱷᱩᱴᱩ᱾ ᱛᱚ ᱚᱸᱰᱮ ᱜᱮ ᱱᱟᱜ ᱛᱟᱵᱚᱱ ᱚᱣᱟᱱ ᱰᱮ ᱯᱷᱩᱴᱵᱚᱞ ᱴᱩᱨᱱᱟᱢᱮᱱᱴ ᱢᱮᱱᱟᱜ ᱟᱠᱟᱫᱼᱟ᱾ ᱟᱨ ᱵᱟᱲᱟᱭ ᱟᱠᱟᱫ ᱜᱮᱭᱟ ᱵᱚᱱ ᱡᱮ ᱞᱤᱯᱤ ᱜᱷᱩᱴᱩ ᱫᱚ ᱱᱟᱜ ᱛᱟᱵᱚᱱ ᱡᱟᱦᱟᱸ ᱪᱮ ᱥᱤᱝᱜᱩ ᱢᱟᱨᱰᱤ, ᱡᱟᱦᱟᱸ ᱪᱮ ᱤᱭᱩᱴᱩᱵᱟᱨ, ᱚᱱᱟ ᱥᱟᱶᱛᱮ ᱛᱟᱵᱚᱱ ᱯᱷᱩᱴᱵᱚᱞᱟᱨ ᱦᱚᱸ ᱠᱟᱱᱟᱭ᱾ ᱛᱚ ᱩᱱᱠᱤᱱᱟᱜ ᱡᱟᱱᱟᱢ ᱟᱹᱛᱩ ᱫᱤᱥᱚᱢ ᱜᱮ᱾ ᱛᱚ ᱚᱸᱰᱮ ᱜᱮ ᱱᱟᱜ ᱛᱟᱵᱚᱱ ᱢᱮᱱᱟᱜ ᱟᱠᱟᱫ ᱯᱷᱩᱴᱵᱚᱞ ᱴᱩᱨᱱᱟᱢᱮᱱᱴ᱾ ᱟᱨ ᱚᱨᱜᱟᱱᱟᱭᱤᱡᱽ ᱞᱮᱠᱟ ᱛᱮᱫᱚ ᱱᱟᱜ ᱢᱮᱱᱟᱜ ᱟᱠᱟᱫ ᱠᱤᱱᱟ ᱥᱤᱝᱜᱩ ᱢᱟᱨᱰᱤ ᱚᱯᱷᱤᱥᱤᱭᱟᱞ ᱜᱮ, ᱢᱟᱱᱮ ᱟᱡ ᱜᱮ ᱱᱟᱜ ᱛᱟᱵᱚᱱᱮ ᱚᱨᱜᱟᱱᱟᱭᱤᱡᱽ ᱟᱠᱟᱫᱼᱟ ᱡᱟᱦᱟᱸ ᱱᱚᱣᱟ ᱚᱣᱟᱱ ᱰᱮ ᱯᱷᱩᱴᱵᱚᱞ ᱴᱩᱨᱱᱟᱢᱮᱱᱴ ᱫᱚ᱾ ᱟᱨ ᱱᱤᱛᱚᱜ ᱫᱚ ᱱᱟᱜ ᱢᱮᱱᱟᱜ ᱵᱚᱱᱟ ᱱᱚᱣᱟ ᱛᱮᱛᱲᱟ ᱜᱟᱰᱟ ᱨᱮ᱾ ᱱᱚᱜᱼᱚᱭ ᱛᱟᱨᱟ ᱯᱮ ᱧᱮᱞ ᱫᱟᱲᱮᱭᱟᱜ ᱠᱟᱱ ᱜᱮᱭᱟ ᱛᱟᱵᱚᱱ, ᱱᱚᱜᱼᱚᱭ ᱱᱚᱝᱠᱟ ᱢᱮᱱᱟᱜ ᱟᱠᱟᱫᱼᱟ ᱫᱟᱜ ᱠᱚ᱾ ᱟᱨ ᱱᱚᱣᱟ ᱥᱟᱶ ᱛᱟᱵᱚᱱ ᱱᱚᱜᱼᱚᱭ ᱱᱚᱝᱠᱟ ᱢᱮᱱᱟᱜ ᱟᱠᱟᱫᱼᱟ, ᱧᱮᱞ ᱧᱚᱜ ᱯᱮ᱾ ᱟᱨ ᱟᱹᱞᱤᱧ ᱥᱟᱞᱟᱜ ᱱᱟᱜ ᱢᱮᱱᱟᱜ ᱠᱤᱱᱟ ᱱᱚᱛᱮ ᱨᱮ ᱱᱩᱠᱤᱱ ᱜᱚᱢᱠᱮ ᱛᱟᱹᱠᱤᱱ, ᱦᱟᱱᱛᱮ ᱨᱮ ᱦᱤᱸᱫᱽᱨᱟ ᱜᱚᱢᱠᱮ ᱛᱟᱹᱠᱤᱱ ᱟᱨ ᱦᱟᱱᱠᱤᱱ ᱦᱟᱱᱛᱮ ᱨᱮ ᱯᱨᱚᱫᱷᱟᱱ ᱜᱚᱢᱠᱮ ᱛᱟᱹᱠᱤᱱ᱾ ᱱᱚᱜᱼᱚᱭ ᱱᱚᱝᱠᱟ ᱱᱟᱜ ᱟᱞᱮ ᱯᱮ ᱦᱚᱲ ᱱᱟᱜ ᱞᱮ ᱥᱮᱱᱚᱜ ᱠᱟᱱᱟ᱾ ᱛᱚ ᱴᱷᱤᱠ ᱜᱮᱭᱟ, ᱧᱮᱞᱮᱫ ᱱᱟᱜ ᱵᱚ ᱛᱤᱱᱟᱹᱜ ᱜᱟᱱ ᱠᱷᱮᱞ ᱠᱚ ᱥᱟᱨᱮᱡ ᱟᱠᱟᱱᱟ, ᱮᱱᱮᱡ ᱠᱚ ᱥᱟᱨᱮᱡ ᱟᱠᱟᱱᱟ, ᱚᱱᱟ ᱜᱮ ᱱᱟᱜ ᱤᱧ ᱫᱮᱠᱷᱟᱣ ᱵᱚᱱᱟ ᱱᱚᱣᱟ ᱛᱮᱦᱮᱧᱟᱜ ᱵᱷᱤᱰᱤᱭᱳ ᱨᱮᱫᱚ᱾ ᱟᱨ ᱛᱤᱱᱟᱹᱜ ᱜᱟᱱ ᱫᱤᱥᱚᱢ ᱦᱚᱲ ᱠᱷᱚᱱᱟᱜ ᱠᱚ ᱦᱤᱡᱩᱜ ᱠᱟᱱᱟ, ᱚᱱᱟ ᱫᱚ ᱱᱟᱜ ᱚᱸᱰᱮ ᱥᱮᱴᱮᱨ ᱠᱟᱛᱮ ᱜᱮ ᱱᱟᱜ ᱵᱚ ᱵᱟᱲᱟᱭ ᱧᱟᱢ ᱫᱟᱲᱮᱭᱟᱜᱼᱟ᱾ ᱛᱚ ᱴᱷᱤᱠ ᱜᱮᱭᱟ, ᱴᱟᱭᱤᱢ ᱠᱚ ᱱᱟᱜ ᱛᱟᱵᱚᱱ ᱱᱤᱛᱚᱜ 4ᱴᱟ ᱯᱟᱠᱟ ᱯᱟᱠᱤ ᱱᱟᱜ ᱦᱩᱭᱩᱜ ᱠᱟᱱᱟ᱾ ᱛᱚ ᱫᱮᱞᱟ ᱛᱚᱵᱮ ᱡᱟᱹᱥᱛᱤ ᱵᱟᱝ ᱜᱷᱟᱹᱲᱤ ᱠᱟᱛᱮ ᱱᱤᱛᱚᱜ ᱫᱚ ᱚᱱᱟ ᱞᱤᱯᱤ ᱜᱷᱩᱴᱩ ᱚᱱᱟ ᱯᱷᱩᱴᱵᱚᱞ ᱮᱱᱮᱡ ᱜᱚᱰᱟ ᱥᱮᱫ ᱜᱮ ᱱᱟᱜ ᱤᱧ ᱤᱫᱤ ᱩᱛᱟᱹᱨᱮᱫ ᱵᱚᱱᱟ᱾ A few moments later. ᱱᱚᱝᱠᱟ ᱛᱟᱵᱚᱱ ᱱᱤᱛᱚᱜ ᱫᱚ ᱯᱩᱨᱟᱹᱯᱩᱨᱤ ᱱᱚᱰᱮ ᱱᱟᱦᱟᱜ ᱵᱚ ᱥᱮᱴᱮᱨ ᱩᱛᱟᱹᱨ ᱟᱠᱟᱱᱟ᱾ ᱧᱮᱞ ᱫᱟᱲᱮᱭᱟᱜ ᱠᱟᱱ ᱜᱮᱭᱟ ᱯᱮ, ᱱᱚᱰᱮ ᱢᱮᱱᱟᱜ ᱟᱠᱟᱫᱼᱟ ᱵᱞᱚᱠ ᱥᱛᱚᱨᱤᱭᱚ ᱢᱤᱱᱤ ᱥᱴᱮᱰᱤᱭᱟᱢ, ᱵᱚᱲ ᱠᱩᱞᱟᱹᱭᱵᱤᱨᱟᱹ, ᱟᱨ ᱵᱟᱝ ᱛᱟᱵᱚᱱ ᱞᱤᱯᱤ ᱜᱷᱩᱴᱩ ᱱᱟᱦᱟᱜ ᱠᱚ ᱢᱮᱱᱮᱫᱼᱟ ᱛᱟᱵᱚᱱ ᱱᱚᱣᱟ ᱢᱟᱨᱟᱝ ᱠᱩᱞᱟᱹᱭᱵᱤᱨᱟᱹ ᱫᱚ᱾ ᱛᱚ ᱫᱤᱥᱚᱢ ᱦᱚᱲ ᱠᱚᱵᱚᱱ ᱧᱮᱞ ᱠᱚ ᱠᱷᱟᱱ ᱫᱚ ᱱᱚᱜᱼᱚᱭ ᱱᱚᱝᱠᱟ ᱢᱮᱱᱟᱜ ᱟᱠᱟᱫ ᱠᱚᱣᱟ ᱛᱟᱵᱚᱱ, ᱱᱚᱝᱠᱟ ᱦᱤᱡᱩᱜ ᱠᱟᱱᱟ ᱠᱚ, ᱟᱹᱰᱤ ᱵᱷᱤᱲ ᱜᱮ ᱵᱩᱡᱷᱟᱹᱜ ᱠᱟᱱᱟ᱾ ᱟᱨ ᱱᱚᱛᱮ ᱠᱚᱨᱮ ᱦᱚᱸ ᱧᱮᱞ ᱧᱚᱜ ᱠᱚᱢᱟ ᱱᱚᱜᱼᱚᱭ ᱱᱚᱝᱠᱟ ᱵᱷᱤᱲ ᱠᱚᱫᱚ᱾ ᱫᱮᱞᱟ ᱚᱱᱛᱮ ᱜᱮ ᱱᱟᱦᱟᱜ ᱫᱚ ᱱᱟᱦᱟᱜ ᱤᱧ ᱤᱫᱤ ᱵᱚᱱᱟ, ᱚᱱᱛᱮ ᱨᱮ ᱛᱟᱵᱚᱱ ᱪᱟᱹᱞᱩ ᱧᱚᱜ ᱟᱠᱟᱱᱟ ᱯᱷᱩᱴᱵᱚᱞ ᱴᱩᱨᱱᱟᱢᱮᱱᱴ ᱠᱚ ᱚᱱᱛᱮ᱾ ᱛᱚ ᱵᱷᱤᱛᱤᱨ ᱥᱮᱫ ᱜᱮ ᱛᱟᱵᱚᱱ ᱛᱤᱱᱟᱹᱜ ᱜᱟᱱ ᱢᱮᱪ ᱠᱚ ᱱᱟᱦᱟᱜ ᱥᱟᱨᱮᱡ ᱟᱠᱟᱱᱟ᱾ ᱱᱚᱜᱼᱚ ᱱᱚᱝᱠᱟ ᱛᱟᱵᱚᱱ ᱱᱤᱛᱚᱜ ᱫᱚ ᱯᱩᱨᱟᱹᱯᱩᱨᱤ ᱱᱟᱦᱟᱜ ᱵᱚ ᱥᱮᱴᱮᱨ ᱩᱛᱟᱹᱨ ᱟᱠᱟᱱᱟ᱾ ᱡᱟᱦᱟᱸ ᱛᱟᱵᱚᱱ ᱱᱚᱰᱮ ᱢᱮᱱᱟᱜ ᱟᱠᱟᱫᱼᱟ, ᱱᱚᱣᱟ ᱡᱟᱦᱟᱸ ᱱᱚᱣᱟ ᱥᱴᱮᱰᱤᱭᱟᱢ ᱛᱟᱵᱚᱱ, ᱱᱚᱣᱟ ᱞᱤᱯᱤ ᱜᱷᱩᱴᱩ ᱟᱨ ᱵᱟᱝ ᱦᱟᱸᱜ ᱛᱟᱵᱚᱱ ᱱᱚᱣᱟ ᱵᱚᱲ ᱠᱩᱞᱟᱹᱭᱵᱤᱨᱟᱹ ᱡᱟᱦᱟᱸ ᱱᱚᱣᱟ ᱢᱤᱱᱤ ᱥᱴᱮᱰᱤᱭᱟᱢ ᱢᱮᱱᱟᱜ ᱟᱠᱟᱫ ᱛᱟᱵᱚᱱ, ᱧᱮᱞ ᱫᱟᱲᱮᱭᱟᱜ ᱠᱟᱱ ᱜᱮᱭᱟ ᱯᱮ, ᱟᱹᱰᱤ ᱱᱟᱯᱟᱭ ᱜᱮ ᱱᱟᱦᱟᱜ ᱛᱟᱵᱚᱱ ᱚᱱᱠᱟ ᱫᱚ ᱱᱟᱦᱟᱜ ᱡᱟᱦᱟᱸ ᱪᱮ ᱥᱟᱭᱤᱰ ᱠᱚᱛᱮ ᱱᱟᱦᱟᱜ ᱛᱟᱵᱚᱱ ᱞᱩᱜᱽᱲᱤ ᱠᱚ ᱱᱟᱦᱟᱜ ᱞᱟᱜᱟᱣ ᱟᱠᱟᱱᱟ, ᱟᱹᱰᱤ ᱱᱟᱯᱟᱭ ᱧᱮᱞᱚᱜ ᱠᱟᱱᱟ ᱛᱟᱵᱚᱱ ᱰᱮᱠᱳᱨᱮᱥᱚᱱ ᱥᱟᱡᱟᱣ ᱡᱟᱦᱟᱸ ᱛᱟᱵᱚᱱ ᱱᱚᱣᱟ ᱯᱷᱩᱴᱵᱚᱞ, ᱱᱚᱣᱟ ᱫᱚ ᱱᱟᱦᱟᱜ ᱢᱟᱱᱮ ᱢᱤᱢᱤᱫᱴᱟᱝ ᱡᱟᱭᱜᱟ ᱠᱚᱨᱮ ᱡᱟᱦᱟᱸ ᱞᱟᱠᱷ ᱴᱟᱠᱟ ᱯᱷᱩᱴᱵᱚᱞ ᱴᱩᱨᱱᱟᱢᱮᱱᱴ ᱠᱚᱨᱮ ᱜᱮ ᱱᱟᱦᱟᱜ ᱛᱟᱵᱚᱱ ᱚᱱᱠᱟ ᱫᱚ ᱱᱟᱦᱟᱜ ᱠᱚ ᱞᱟᱜᱟᱣᱮᱜᱼᱟ᱾ ᱟᱨ ᱡᱟᱦᱟᱸ ᱱᱚᱣᱟ ᱥᱟᱡᱟᱣ ᱠᱚᱫᱚ ᱟᱹᱰᱤ ᱠᱚᱢ ᱡᱟᱭᱜᱟ ᱨᱮ ᱛᱟᱵᱚᱱ ᱧᱮᱞᱚᱜ ᱠᱟᱱᱟ, ᱱᱚᱣᱟ 20-25 ᱦᱟᱡᱟᱨ ᱡᱟᱦᱟᱸ ᱛᱟᱵᱚᱱ ᱱᱚᱣᱟ ᱴᱩᱨᱱᱟᱢᱮᱱᱴ ᱨᱮᱱᱟᱜ ᱠᱚ ᱫᱚᱦᱚᱭᱮᱜᱼᱟ ᱱᱚᱝᱠᱟ ᱨᱮᱫᱚ᱾ ᱴᱷᱤᱠ ᱜᱮᱭᱟ ᱛᱟᱵᱚᱱ, ᱧᱮᱞ ᱦᱚᱪᱚᱭᱮᱫ ᱵᱚᱱᱟᱹᱧ ᱛᱤᱱᱟᱹᱜ ᱜᱟᱱ ᱢᱮᱪ ᱠᱚ ᱱᱟᱦᱟᱜ ᱥᱟᱨᱮᱡ ᱟᱠᱟᱱᱟ᱾ ᱢᱮᱪ ᱢᱟ ᱱᱟᱦᱟᱜ ᱟᱹᱰᱤ ᱱᱟᱯᱟᱭ ᱜᱮ ᱪᱟᱹᱞᱩ ᱟᱠᱟᱱᱟ, ᱟᱹᱰᱤ ᱵᱮᱥ ᱜᱮ᱾ ᱛᱚ ᱴᱷᱤᱠ ᱜᱮᱭᱟ, ᱢᱟᱲᱟᱝ ᱥᱮᱱᱟᱜ ᱵᱚᱱ ᱧᱮᱞᱟ ᱚᱠᱟ ᱞᱮᱠᱟ ᱟᱨᱦᱚᱸ ᱨᱟᱹᱥᱠᱟᱹ ᱠᱚ ᱵᱩᱡᱷᱟᱹᱜ ᱠᱟᱱᱟ, ᱟᱨ ᱵᱟᱝ ᱱᱟᱦᱟᱜ ᱢᱮᱪ ᱠᱚ ᱱᱟᱦᱟᱜ ᱤᱧ ᱧᱮᱞ ᱦᱚᱪᱚᱭᱮᱫ ᱵᱚᱱᱟ᱾ ᱱᱚᱣᱟ ᱫᱚ ᱴᱟᱯ ᱦᱩᱭ ᱫᱟᱲᱮᱭᱟᱜᱼᱟ᱾ ᱦᱤᱢᱢᱚᱛ, ᱡᱚᱵᱚᱨᱫᱚᱥᱛᱤ᱾ ᱳ ᱢᱟᱭ ᱜᱚᱰ! ᱟᱨ ᱩᱱᱤ ᱵᱟᱹᱵᱩ ᱠᱤᱥᱠᱩ ᱠᱟᱱ ᱜᱮᱭᱟᱭ᱾ और इस वॉल को तोड़ने में कितना हद तक कामयाब होंगे लुगुबुरु एफसी टीम के खिलाड़ी, ये देखना काफी दिलचस्प रहेगा। कमाल का प्ले। 3 ᱱᱚᱢᱵᱚᱨ ᱡᱟᱹᱨᱥᱤ ᱥᱟᱢᱟᱝ ᱢᱮᱱᱟᱜ ᱟᱠᱟᱫ ᱠᱤᱱᱟ᱾ ᱥᱟᱢᱟᱝ ᱨᱤᱞᱤᱡᱽ᱾ ᱯᱟᱥ ᱧᱟᱢ ᱞᱟᱹᱜᱤᱫ ᱛᱮ, ᱯᱟᱥ ᱧᱟᱢ ᱵᱚᱞ ᱠᱚ ᱨᱤᱞᱤᱡᱽ ᱠᱮᱫᱟ᱾ ᱢᱮᱱᱫᱚ ᱵᱚᱞ ᱪᱷᱟᱰᱟᱣ ᱟᱠᱟᱱᱟ᱾ ᱟᱨ ᱵᱚᱞ ᱠᱚᱱᱴᱨᱳᱞ ᱞᱟᱹᱜᱤᱫ ᱛᱮ ᱠᱤᱱ 5 ᱱᱚᱢᱵᱚᱨ ᱡᱟᱹᱨᱥᱤ ᱠᱷᱮᱞᱳᱰᱤᱭᱟᱹ ᱴᱤᱢ ᱯᱟᱦᱴᱟ ᱠᱷᱚᱱ ᱵᱟᱜᱷᱨᱟᱭ᱾ ᱵᱚᱞ ᱮ ᱪᱟᱞᱟᱣ ᱠᱟᱱᱟ ᱴᱟᱪ ᱞᱟᱭᱤᱱ ᱠᱷᱚᱱᱟᱜ ᱵᱟᱦᱨᱮ, ᱯᱚᱭᱮᱱᱴ ᱨᱮᱭᱟᱜ ᱫᱟᱣ ᱠᱚ ᱧᱟᱢᱟ᱾ ᱱᱚᱜᱼᱚ ᱱᱚᱝᱠᱟ ᱛᱟᱵᱚᱱ ᱱᱤᱛᱚᱜ ᱫᱚ ᱱᱟᱦᱟᱜ ᱯᱩᱨᱟᱹᱯᱩᱨᱤ ᱱᱚᱰᱮ ᱱᱟᱦᱟᱜ ᱵᱚ ᱵᱚᱞᱚ ᱩᱛᱟᱹᱨ ᱟᱠᱟᱱᱟ ᱛᱟᱵᱚᱱ, ᱱᱚᱰᱮ ᱡᱟᱦᱟᱸ ᱢᱮᱱᱟᱜ ᱟᱠᱟᱫᱼᱟ ᱜᱚᱰᱟ᱾ ᱛᱚ ᱯᱩᱭᱞᱩ ᱨᱮᱫᱚ ᱱᱟᱦᱟᱜ ᱟᱹᱰᱤ ᱟᱭᱢᱟ ᱥᱟᱨᱦᱟᱣ ᱵᱚ ᱪᱟᱞ ᱟᱠᱚ ᱠᱟᱱᱟ ᱱᱩᱠᱩ ᱠᱚᱢᱤᱴᱤ ᱠᱚᱲᱟ ᱠᱚ ᱱᱚᱜᱼᱚ ᱱᱚᱝᱠᱟ ᱵᱷᱤᱰᱤᱭᱳ ᱠᱮᱢᱮᱨᱟ ᱞᱟᱹᱜᱤᱫ ᱯᱟᱨᱢᱤᱥᱚᱱ ᱱᱟᱦᱟᱜ ᱠᱚ ᱮᱢ ᱜᱚᱫ ᱟᱠᱟᱫ ᱵᱚᱱᱟ ᱛᱟᱵᱚᱱ᱾ ᱟᱨ ᱱᱚᱣᱟ ᱫᱚ ᱱᱟᱦᱟᱜ ᱠᱚ ᱚᱨᱜᱟᱱᱟᱭᱤᱡᱽ ᱟᱠᱟᱫᱼᱟ ᱥᱤᱝᱜᱩ ᱢᱟᱨᱰᱤ ᱚᱯᱷᱤᱥᱤᱭᱟᱞ ᱛᱟᱵᱚᱱ᱾ ᱱᱚᱣᱟ ᱫᱚ ᱯᱷᱟᱥᱴ ᱤᱭᱟᱨ ᱯᱷᱩᱴᱵᱚᱞ ᱴᱩᱨᱱᱟᱢᱮᱱᱴ ᱠᱟᱱᱟ᱾ ᱟᱨ ᱱᱚᱣᱟ ᱨᱮᱱᱟᱜ ᱯᱨᱟᱭᱤᱡᱽ ᱡᱩᱫᱤ ᱵᱚᱱ ᱧᱮᱞ ᱠᱷᱟᱱ ᱫᱚ ᱢᱮᱱᱟᱜ ᱟᱠᱟᱫᱼᱟ ᱯᱷᱟᱥᱴ ᱯᱨᱟᱭᱤᱡᱽ 20,000 ᱴᱟᱠᱟ, ᱥᱮᱠᱮᱱᱰ ᱯᱨᱟᱭᱤᱡᱽ 15,000 ᱴᱟᱠᱟ, ᱛᱷᱟᱨᱰ ᱟᱨ ᱯᱷᱳᱨᱛᱷ ᱫᱚ ᱱᱟᱦᱟᱜ ᱢᱮᱱᱟᱜ ᱛᱟᱵᱚᱱᱟ 2,000 ᱴᱟᱠᱟ ᱠᱟᱛᱮᱫ᱾ ᱟᱨ ᱱᱚᱣᱟ ᱨᱮᱫᱚ ᱱᱟᱦᱟᱜ ᱛᱟᱵᱚᱱ 16ᱴᱤ ᱴᱤᱢ ᱱᱟᱦᱟᱜ ᱠᱚ ᱯᱟᱨᱴᱤᱥᱤᱯᱮᱴ ᱞᱮᱫᱼᱟ᱾ ᱟᱨ ᱱᱚᱜᱼᱚ ᱱᱚᱝᱠᱟ ᱟᱹᱰᱤ ᱱᱟᱯᱟᱭ ᱜᱮ ᱱᱟᱦᱟᱜ ᱛᱟᱵᱚᱱ ᱡᱟᱦᱟᱸ ᱪᱮ ᱥᱟᱡᱟᱣ ᱠᱟᱜᱼᱟ ᱠᱚ, ᱰᱮᱠᱳᱨᱮᱥᱚᱱ ᱟᱠᱟᱫᱼᱟ ᱠᱚ ᱛᱟᱵᱚᱱ ᱥᱴᱮᱡᱽ ᱠᱚᱦᱚᱸ, ᱚᱱᱟ ᱥᱟᱶᱛᱮ ᱛᱟᱵᱚᱱ ᱡᱟᱦᱟᱱᱟᱜ ᱥᱟᱭᱤᱰ ᱠᱚ ᱢᱮᱱᱟᱜ ᱟᱠᱟᱫ, ᱥᱟᱭᱤᱰ ᱠᱚᱛᱮ ᱦᱚᱸ ᱟᱹᱰᱤ ᱱᱟᱯᱟᱭ ᱜᱮ ᱱᱟᱦᱟᱜ ᱛᱟᱵᱚᱱ ᱥᱟᱡᱟᱣ ᱠᱚᱫᱚ, ᱢᱟᱱᱮ ᱚᱱᱠᱟ ᱵᱩᱡᱷᱟᱹᱜ ᱠᱟᱱᱟ ᱛᱟᱵᱚᱱ ᱱᱚᱰᱮ ᱫᱚ ᱢᱟᱱᱮ ᱦᱟᱡᱟᱨ ᱫᱚ ᱵᱟᱝ, ᱞᱟᱠᱷ ᱴᱟᱠᱟ ᱯᱷᱩᱴᱵᱚᱞ ᱴᱩᱨᱱᱟᱢᱮᱱᱴ ᱨᱮᱱᱟᱜ ᱦᱩᱭ ᱥᱟᱹᱛᱚᱜ ᱠᱟᱱᱟ᱾ ᱛᱚ ᱴᱷᱤᱠ ᱜᱮᱭᱟ, ᱧᱮᱞᱮᱫᱼᱟ ᱱᱟᱦᱟᱜ ᱵᱚ ᱡᱟᱦᱟᱸ ᱪᱮ ᱯᱷᱟᱭᱱᱟᱞ ᱢᱮᱪ ᱢᱮᱱᱟᱜ ᱟᱠᱟᱫᱼᱟ, ᱟᱨ ᱱᱚᱣᱟ ᱯᱷᱟᱭᱱᱟᱞ ᱢᱮᱪ ᱨᱮᱫᱚ ᱱᱟᱦᱟᱜ ᱠᱤᱱ ᱮᱱᱮᱡᱼᱟ RRR ᱨᱟᱯᱛᱟᱨ ᱵᱷᱟᱨᱥᱮᱥ ᱵᱤᱱᱫᱟ ᱥᱯᱳᱨᱴᱤᱝ᱾ ᱛᱚ ᱱᱩᱠᱤᱱ ᱵᱷᱤᱛᱤᱨ ᱨᱮᱜᱮ ᱱᱟᱦᱟᱜ ᱛᱟᱵᱚᱱ ᱮᱱᱮᱡ ᱫᱚ ᱱᱟᱦᱟᱜ ᱦᱩᱭ ᱥᱟᱹᱛᱚᱜᱼᱟ᱾ ᱟᱹᱰᱤ ᱱᱟᱯᱟᱭ, ᱟᱹᱰᱤ ᱵᱮᱥ ᱜᱮ᱾ ᱛᱚ ᱴᱷᱤᱠ ᱜᱮᱭᱟ, ᱧᱮᱞᱮᱫᱼᱟ ᱱᱟᱦᱟᱜ ᱵᱚ ᱚᱠᱚᱭ ᱴᱤᱢ ᱱᱟᱦᱟᱜ ᱮ ᱪᱟᱢᱯᱤᱭᱚᱱᱚᱜ ᱠᱟᱱᱟ ᱛᱟᱵᱚᱱ ᱱᱚᱣᱟ 2025 ᱡᱟᱦᱟᱸ ᱱᱚᱰᱮ ᱢᱮᱱᱟᱜ ᱟᱠᱟᱫ ᱛᱟᱵᱚᱱ ᱱᱚᱣᱟ ᱞᱤᱯᱤ ᱜᱷᱩᱴᱩ ᱱᱚᱰᱮ ᱯᱷᱩᱴᱵᱚᱞ ᱴᱩᱨᱱᱟᱢᱮᱱᱴ᱾ ᱛᱚ ᱴᱷᱤᱠ ᱜᱮᱭᱟ, ᱢᱟᱲᱟᱝ ᱥᱮᱫ ᱱᱚᱝᱠᱟ ᱜᱮ ᱠᱚᱱᱴᱤᱱᱤᱭᱩ ᱛᱟᱦᱮᱱ ᱛᱟᱵᱚᱱ ᱯᱮ᱾ मांगे 32, एंट्री फी के तौर पर लिया जाएगा 6,700 रुपया। पुरस्कार की अगर बात किया जाए, पहला एक बिंदास स्पोर्टिंग। उद्यापन इस समय में ᱱᱚᱣᱟ ᱢᱩᱪᱟᱹᱫ ᱢᱩᱠᱟᱵᱞᱟ, ᱢᱩᱪᱟᱹᱫ ᱢᱩᱠᱟᱵᱞᱟ ᱠᱟᱱᱟ᱾ ᱡᱟᱦᱟᱸ ᱵᱚᱱ ᱧᱮᱞᱮᱜᱼᱟ ᱛᱮᱦᱮᱧᱟᱜ ᱱᱚᱣᱟ ᱮᱠ ᱫᱤᱵᱚᱥ ᱯᱷᱩᱴᱵᱚᱞ ᱴᱩᱨᱱᱟᱢᱮᱱᱴ, ᱟᱨ ᱱᱚᱣᱟ ᱢᱩᱪᱟᱹᱫ ᱥᱚᱢᱚᱭ ᱨᱮ ᱱᱮᱣᱛᱟ ᱟᱠᱟᱱ ᱯᱮᱲᱟ ᱠᱚ, ᱠᱷᱮᱞᱳᱰᱤᱭᱟᱹ ᱠᱚ ᱥᱟᱶ ᱫᱚᱦᱚ ᱞᱟᱹᱜᱤᱫ ᱛᱮ ᱪᱟᱪᱳ ᱤᱫᱤ ᱟᱠᱟᱱᱟ ᱠᱚ᱾ ᱵᱟᱱᱟᱨ ᱯᱷᱟᱭᱱᱟᱞᱤᱥᱴ ᱴᱤᱢ ᱫᱟᱨᱟᱢ ᱫᱟᱜ ᱞᱟᱹᱜᱤᱫ ᱠᱟᱯᱴᱮᱱ ᱦᱮᱡ ᱞᱮᱱ ᱛᱟᱦᱮᱸ ᱠᱟᱱᱟ᱾ ᱴᱨᱤᱯᱩᱞᱟᱨ ᱨᱟᱯᱛᱟᱨ ᱥᱟᱶ ᱥᱟᱶᱛᱮ ᱵᱤᱱᱫᱟᱥ ᱥᱯᱳᱨᱴᱤᱝ ᱯᱩᱭᱞᱩ ᱨᱮ ᱢᱮᱱᱟᱜ ᱟᱠᱟᱫ ᱠᱤᱱᱟ ᱢᱟᱱᱚᱛᱟᱱ ᱵᱟᱵᱩ ᱴᱩᱰᱩ ᱜᱚᱢᱠᱮ, ᱡᱟᱢᱫᱟ ᱵᱞᱚᱠ ᱡᱳᱱ ᱱᱚᱢᱵᱚᱨ 16 ᱡᱤᱞᱟ ᱯᱚᱨᱤᱥᱚᱫ᱾ ᱚᱱᱟ ᱛᱟᱭᱚᱢ ᱨᱮ ᱢᱮᱱᱟᱜ ᱟᱠᱟᱫ ᱠᱤᱱᱟ ᱢᱟᱱᱚᱛᱟᱱ ᱥᱤᱝᱦᱚ ᱢᱟᱨᱰᱤ, ᱡᱟᱦᱟᱸᱭ ᱡᱮ ᱠᱟᱱᱟ ᱠᱤᱱ ᱪᱤᱯ ᱚᱨᱜᱟᱱᱟᱭᱡᱟᱨ ᱥᱟᱶ ᱥᱟᱶᱛᱮ ᱥᱤᱝᱦᱚ ᱢᱟᱨᱰᱤ ᱚᱯᱷᱤᱥᱤᱭᱟᱞ ᱨᱤᱱᱤᱡ ᱯᱨᱚᱯᱨᱟᱭᱴᱟᱨ᱾ ᱟᱨ ᱱᱚᱛᱮ ᱨᱮ ᱢᱮᱱᱟᱜ ᱟᱠᱟᱫ ᱠᱤᱱᱟ ᱢᱟᱱᱚᱛᱟᱱ ᱥᱩᱨᱟᱭ ᱢᱟᱨᱰᱤ ᱜᱚᱢᱠᱮ, ᱡᱮ NTPC ᱥᱚᱢᱢᱟᱱᱤᱛ ᱚᱛᱤᱛᱷᱤ ᱞᱮᱠᱟᱛᱮ ᱥᱮ ᱛᱮᱦᱮᱧ ᱢᱩᱪᱟᱹᱫ ᱵᱮᱲᱟ, ᱢᱩᱪᱟᱹᱫ ᱥᱚᱢᱚᱭ᱾ ᱥᱚᱢᱚᱭ ᱠᱚᱢ ᱜᱮᱭᱟ᱾ ᱟᱨ ᱱᱚᱰᱮ ᱡᱟᱦᱟᱱᱟᱜ ᱵᱚᱱ ᱧᱮᱞᱮᱫ ᱠᱚᱣᱟ ᱛᱟᱵᱚᱱ, ᱱᱩᱠᱩ ᱱᱚᱛᱮ ᱨᱮ ᱢᱮᱱᱟᱜ ᱠᱚᱣᱟ, ᱱᱩᱠᱩ ᱫᱚ ᱱᱟᱦᱟᱜ ᱛᱟᱵᱚᱱ RRR ᱨᱟᱯᱛᱟᱨ᱾ ᱟᱨ ᱱᱩᱠᱩ ᱱᱟᱦᱟᱜ ᱛᱟᱵᱚᱱ ᱱᱚᱛᱮ ᱨᱮ ᱡᱟᱦᱟᱸ ᱢᱮᱱᱟᱜ ᱠᱚᱣᱟ, ᱱᱩᱠᱩ ᱫᱚ ᱱᱟᱦᱟᱜ ᱛᱟᱵᱚᱱ ᱡᱟᱦᱟᱸ ᱪᱮ ᱵᱤᱱᱫᱟᱥ ᱥᱯᱳᱨᱴᱤᱝ᱾ ᱛᱚ ᱱᱩᱠᱩ ᱵᱷᱤᱛᱤᱨ ᱨᱮᱜᱮ ᱱᱤᱛᱚᱜ ᱱᱟᱦᱟᱜ ᱛᱟᱵᱚᱱ ᱯᱷᱟᱭᱱᱟᱞ ᱢᱮᱪ ᱢᱮᱱᱟᱜ ᱟᱠᱟᱫᱼᱟ᱾ ᱛᱚ ᱧᱮᱞᱮᱫᱼᱟ ᱱᱟᱦᱟᱜ ᱵᱚ ᱡᱮ ᱚᱠᱚᱭ ᱱᱟᱦᱟᱜ ᱛᱟᱵᱚᱱ ᱱᱤᱛᱚᱜ ᱱᱟᱦᱟᱜ ᱠᱚ ᱡᱤᱛᱠᱟᱹᱨᱚᱜ ᱠᱟᱱᱟ᱾ ᱟᱨ ᱱᱤᱛᱚᱜ ᱛᱟᱵᱚ ᱡᱟᱦᱟᱸ ᱱᱚᱛᱮ ᱨᱮ ᱱᱟᱜ ᱵᱚ ᱧᱮᱞᱮᱫ ᱠᱚᱣᱟ, ᱱᱩᱠᱩ ᱦᱮᱸᱫᱮ ᱡᱟᱹᱨᱥᱤ ᱢᱮᱥᱟ ᱛᱟᱵᱚᱱ ᱱᱟᱥᱮᱱᱟᱜ ᱱᱩᱠᱩ ᱥᱟᱥᱟᱝ ᱫᱷᱟᱨᱟ, ᱱᱩᱠᱩ ᱫᱚ ᱱᱟᱜ ᱛᱟᱵᱚᱱ ᱵᱤᱱᱫᱟᱥ ᱥᱯᱳᱨᱴᱤᱝ ᱴᱤᱢ᱾ ᱟᱨ ᱡᱟᱦᱟᱸ ᱱᱚᱛᱮ ᱨᱮ ᱱᱟᱜ ᱛᱟᱵᱚᱱ ᱢᱮᱱᱟᱜ ᱠᱚᱣᱟ ᱱᱩᱠᱩ ᱦᱟᱹᱨᱭᱟᱹᱲ ᱠᱟᱞᱟᱨ ᱡᱟᱹᱨᱥᱤ ᱛᱟᱵᱚᱱ, ᱱᱩᱠᱩ ᱫᱚ ᱱᱟᱜ ᱛᱟᱵᱚᱱ RRR ᱨᱟᱯᱛᱟᱨ ᱴᱤᱢ ᱠᱟᱱᱟ ᱠᱚ᱾ ᱛᱚ ᱱᱩᱠᱩ ᱵᱷᱤᱛᱤᱨ ᱨᱮᱜᱮ ᱛᱟᱵᱚᱱ ᱱᱤᱛᱚᱜ ᱢᱮᱪ ᱱᱟᱜ ᱦᱩᱭ ᱥᱟᱹᱛᱚᱜᱼᱟ᱾ ᱧᱮᱞ ᱫᱟᱲᱮ ᱟᱠᱚ ᱠᱟᱱ ᱜᱮᱭᱟ ᱯᱮ᱾ ᱛᱚ ᱧᱮᱞᱮᱫ ᱠᱚᱣᱟ ᱱᱟᱜ ᱵᱚ ᱚᱠᱚᱭ ᱠᱚ ᱱᱟᱜ ᱠᱚ ᱪᱟᱢᱯᱤᱭᱟᱱᱚᱜ ᱠᱟᱱᱟ ᱛᱟᱵᱚᱱ᱾ ᱱᱩᱠᱩ ᱫᱚ ᱱᱟᱜ ᱛᱟᱵᱚᱱ ᱵᱤᱱᱫᱟᱥ ᱥᱯᱳᱨᱴᱤᱝ ᱴᱤᱢ, ᱧᱮᱞ ᱧᱚᱜ ᱠᱚᱢᱟ ᱱᱩᱠᱩ᱾ ᱟᱨ ᱱᱩᱠᱩ ᱫᱚ ᱱᱟᱜ ᱛᱟᱵᱚᱱ ᱡᱟᱦᱟᱸ ᱪᱮ, ᱱᱩᱠᱩ ᱫᱚ ᱱᱟᱜ ᱛᱟᱵᱚᱱ RRR ᱨᱟᱯᱛᱟᱨ ᱴᱤᱢ ᱠᱟᱱᱟ ᱠᱚ, ᱧᱮᱞ ᱧᱚᱜ ᱠᱚᱢᱟ᱾ ᱛᱚ ᱱᱩᱠᱩ ᱵᱷᱤᱛᱤᱨ ᱨᱮᱜᱮ ᱱᱤᱛᱚᱜ ᱯᱷᱟᱭᱱᱮᱞ ᱱᱟᱜ ᱢᱮᱱᱟᱜ ᱟᱠᱟᱜᱼᱟ, ᱧᱮᱞ ᱧᱚᱜ ᱢᱟ᱾ ᱱᱩᱠᱩ ᱫᱚ ᱱᱟᱜ RRR ᱨᱟᱯᱛᱟᱨ ᱴᱤᱢ᱾ ᱛᱚ 14 ᱱᱚᱢᱵᱚᱨ ᱡᱟᱹᱨᱥᱤ ᱨᱮ ᱥᱤᱠᱷᱟᱨ ᱵᱚᱞ ᱠᱤᱱ ᱧᱟᱢ ᱠᱮᱜᱼᱟ᱾ ᱦᱤᱢᱢᱚᱛ ᱞᱟᱹᱜᱤᱫ ᱛᱮ ᱵᱚᱞ ᱠᱤᱱ ᱥᱟᱨᱠᱟᱣ ᱠᱟᱫᱟ᱾ ᱦᱤᱢᱢᱚᱛ᱾ ᱛᱟᱭᱚᱢ ᱛᱟᱭᱚᱢ ᱛᱮ ᱵᱚᱞ ᱠᱤᱱ ᱨᱤᱞᱤᱡᱽ ᱠᱮᱫᱟ ᱜᱟᱛᱮ ᱠᱚᱲᱟ᱾ ᱡᱟᱹᱨᱥᱤ ᱱᱚᱢᱵᱚᱨ 3 ᱯᱟᱥ ᱞᱟᱹᱜᱤᱫ ᱛᱮ᱾ ᱢᱮᱱᱫᱚ ᱫᱚᱦᱲᱟ ᱛᱮ ᱵᱚᱞ ᱠᱤᱱ ᱧᱟᱢ ᱟᱠᱟᱫᱟ ᱱᱚᱰᱮ᱾ ᱠᱷᱮᱞᱳᱰᱤᱭᱟᱹ ᱛᱟᱦᱮᱸ ᱠᱟᱱᱟ ᱠᱤᱱ ᱥᱮᱠᱷᱚᱨ᱾ ᱛᱚᱵᱮ ᱱᱤᱛᱚᱜ ᱨᱟᱭᱤᱴ ᱞᱮᱱ ᱠᱷᱟᱱ ᱟᱠᱨᱚᱢᱚᱱ ᱞᱟᱹᱜᱤᱫ ᱛᱮ ᱛᱮᱭᱟᱨᱤ ᱛᱟᱦᱮᱱᱟ ᱵᱤᱯᱩᱞ ᱟᱨ ᱨᱟᱯᱛᱟᱨ᱾ ᱴᱮᱠᱱᱤᱠ ᱠᱤᱱ ᱟᱯᱱᱟᱣ ᱠᱮᱫᱟ ᱡᱚᱡᱚᱢ ᱯᱟᱦᱴᱟ ᱠᱷᱚᱱ ᱟᱠᱨᱚᱢᱚᱱ ᱞᱟᱹᱜᱤᱫ ᱛᱮ ᱫᱚᱦᱲᱟ ᱛᱮ ᱢᱳᱢᱮᱱᱴᱟᱢ ᱠᱨᱤᱭᱮᱴ ᱞᱟᱹᱜᱤᱫ ᱛᱮ ᱠᱳᱥᱤᱥ ᱵᱮᱠ ᱯᱟᱥ ᱦᱩᱭ ᱟᱠᱟᱱᱟ᱾ ᱵᱤᱯᱩᱞ ᱟᱨ ᱨᱟᱯᱛᱟᱨ᱾ ᱵᱚᱞ ᱠᱤᱱ ᱧᱟᱢ ᱠᱮᱫᱟ᱾ ᱛᱟᱨᱯᱚᱨᱮ ᱥᱟᱱᱩ ᱞᱟᱹᱜᱤᱫ ᱛᱮ, ᱥᱟᱱᱩ ᱠᱤᱥᱠᱩ᱾ ᱱᱟᱦᱟᱜ ᱡᱩᱜᱽ ᱠᱚᱲᱟ ᱜᱤᱫᱽᱨᱟᱹ ᱠᱚᱣᱟᱜ ᱥᱴᱟᱭᱤᱞ ᱜᱮ ᱱᱚᱝᱠᱟᱱᱟ᱾ ଗଜବ ହେୟାର ଷ୍ଟାଇଲ, ଚମତ୍କାର କେଶ ବିନ୍ୟାସ କରିଛନ୍ତି ସାନୁ କିସ୍କୁ। ପର ମୁହୂର୍ତ୍ତରେ ବିନ୍ଦାସ ସ୍ପୋର୍ଟିଂ ସାଥିଗାଡ଼ି 12 ନମ୍ବର ହିମ୍ମତ ସରଦାର ପାଇଁ ବଲ୍। ହିମ୍ମତ ଏକ ସୁନ୍ଦର ବଲ୍ ଦେବାର ଯୋଜନା କରିଥିଲେ, କିନ୍ତୁ ପର ମୁହୂର୍ତ୍ତରେ ସୁରକ୍ଷା ପଙ୍କ୍ତି ବଲଟିକୁ ରିଲିଜ କରିଛନ୍ତି 4 ନମ୍ବର ଜର୍ସି ଦିଲୀପ କୁମାର ପୂର୍ତ୍ତି। ᱱᱟᱯᱟᱭ ᱢᱩᱠᱟᱵᱞᱟ, ᱢᱤᱫ ᱢᱟᱦᱟ ᱯᱷᱩᱴᱵᱚᱞ ᱴᱩᱨᱱᱟᱢᱮᱱᱴ ᱡᱟᱦᱟᱸ ᱥᱟᱯᱲᱟᱣ ᱟᱠᱟᱱ ᱛᱟᱦᱮᱸᱱ ᱥᱤᱝᱜᱩ ᱢᱟᱨᱰᱤ ᱚᱯᱷᱤᱥᱤᱭᱟᱞ ᱞᱤᱯᱤᱜᱩᱲ ᱯᱟᱥᱴᱟ ᱠᱷᱚᱱ ᱢᱩᱪᱟᱹᱫ ᱢᱮᱪ, ᱢᱩᱪᱟᱹᱫ ᱥᱚᱢᱚᱭ ᱯᱟᱣᱟᱨ ᱠᱨᱤᱭᱮᱴ ᱞᱟᱹᱜᱤᱫ ᱛᱮ ᱠᱳᱥᱤᱥ᱾ ପ୍ରଥମ ଥର ଖେଳ କେହି କାହାକୁ ଗୋଲ ଦେବାର ସକ୍ଷମ ନାହାନ୍ତି। ଲାଗି ହେଇଛି ରେଫ୍ରିଙ୍କର ଏବଂ ଥ୍ରୋଇଂ ସୁଯୋଗ ପ୍ରାପ୍ତ କଲେ ଏଠାରେ ବିନ୍ଦାସ ପାଢୀ। Wrong throw. Road number 15 ରେ throw the ball with the both hand, from the behind, over the head. ସାନ କିସ୍କୁ, ସାନ କିସ୍କୁ ବଲଟିକୁ ରିଲିଜ କରିଦେଇଛନ୍ତି। ପର ମୁହୂର୍ତ୍ତରେ ଏଠାରେ ବଲଟିକୁ ପ୍ରାପ୍ତ କଲେ 12 ନମ୍ବର ଜର୍ସି ହିମ୍ମତ ସରଦାର। ସାଥୀ ଖେଳାଳି ବାବୁ ପାଇଁ ବଲ, ସୁଯୋଗ ହେଇପାରେ ଏଠାରେ। ଜର୍ସି ନମ୍ବର ଡୁମୁଲ ସାଏ। ଓହୋ ହୋ! भाई, जर्सी नंबर 14 दिखा है अपना होगा। ये कमाल का असिस्ट और गजब का गोल। 14 नंबर जर्सी के खिलाड़ी यहाँ पर स्कोर करते हुए, नाम है उनका सीकर और सीकर टुडू यहाँ पर एक बेहतरीन काम को अंजाम देता हुआ। बाबूलाल सिंह टीम कैप्टन और लुगुबुरु टीम कैप्टन। अभी फ्री किक का मौका यहाँ पर। Fantastic shot. ᱵᱚᱞ ᱨᱤᱞᱤᱡᱽ ᱦᱩᱭ ᱟᱠᱟᱱᱟ᱾ ᱵᱚᱞ ᱨᱤᱞᱤᱡᱽ ᱮᱱᱟ᱾ ᱡᱟᱹᱨᱥᱤ ᱱᱚᱢᱵᱚᱨ 7 ᱨᱮ᱾ बेहतरीन स्किल को दर्शाते हुए। भाई, फुटबॉल का खेल में अगर जीत दर्ज करना हो तो आपको ताकत, तजुर्बा, तकनीक, तरकीब और तकदीर के सहारे चलना होगा। ताकत, तजुर्बा, तकनीक और तरकीब तो दिखा देंगे, लेकिन ये तकदीर। और समय मुचद। RRR ᱨᱟᱯᱛᱟᱨ ᱵᱷᱟᱨᱥᱮᱥ ᱵᱤᱱᱫᱟᱥ ᱥᱯᱳᱨᱴᱤᱝ ᱵᱷᱤᱛᱤᱨ ᱨᱮ ᱡᱟᱦᱟᱱᱟᱜ ᱛᱟᱵᱚᱱ ᱢᱮᱪ ᱛᱟᱦᱮᱸ ᱞᱮᱱᱟ, ᱛᱚ ᱚᱱᱟ ᱢᱮᱪ ᱫᱚ ᱱᱟᱜ ᱪᱟᱵᱟᱭᱮᱱᱟ ᱟᱨ ᱚᱱᱟ ᱨᱮᱫᱚ ᱱᱟᱜ ᱡᱤᱛᱠᱟᱹᱨ ᱮᱱᱟ ᱛᱟᱵᱚᱱ ᱵᱤᱱᱫᱟ ᱥᱯᱳᱨᱴᱤᱝ᱾ 1 ᱜᱳᱞ ᱛᱮ ᱱᱟᱜ ᱫᱟᱲᱮᱭᱮᱱᱟ ᱩᱱᱤ ᱫᱚ᱾ ᱱᱚᱜᱼᱚᱭ ᱱᱚᱝᱠᱟ ᱛᱟᱵᱚᱱ ᱧᱮᱞ ᱠᱮᱜᱼᱟ ᱯᱮ ᱱᱚᱣᱟ ᱛᱮᱦᱮᱧᱟᱜ ᱯᱷᱩᱴᱵᱚᱞ ᱴᱩᱨᱱᱟᱢᱮᱱᱴ ᱡᱟᱦᱟᱸ ᱛᱟᱵᱚᱱ ᱱᱚᱰᱮ ᱱᱚᱣᱟ ᱞᱤᱯᱤ ᱜᱷᱩᱴᱩ ᱨᱮᱱᱟᱜ ᱛᱟᱵᱚᱱ ᱥᱤᱝᱜᱩ ᱢᱟᱨᱰᱤ ᱚᱯᱷᱤᱥᱤᱭᱟᱞ ᱱᱟᱜ ᱮ ᱚᱨᱜᱟᱱᱟᱭᱤᱡᱽ ᱞᱮᱜᱼᱟ᱾ ᱱᱚᱜᱼᱚᱭ ᱱᱚᱝᱠᱟ ᱛᱟᱵᱚᱱ ᱡᱟᱦᱟᱸ ᱪᱮ ᱟᱹᱰᱤ ᱛᱟᱲᱟᱛᱟᱲᱤ ᱜᱮ ᱱᱟᱜ ᱛᱟᱵᱚᱱ ᱮᱱᱮᱡ ᱠᱚᱫᱚ ᱦᱩᱭ ᱥᱟᱹᱛ ᱮᱱᱟ, ᱟᱹᱰᱤ ᱱᱟᱯᱟᱭ ᱜᱮ ᱛᱟᱵᱚᱱ᱾ ᱟᱨ ᱡᱟᱦᱟᱸ ᱛᱟᱵᱚᱱ ᱱᱚᱣᱟ ᱯᱷᱟᱭᱱᱮᱞ ᱮᱱᱮᱡ ᱱᱟᱜ ᱛᱟᱵᱚᱱ ᱦᱩᱭᱱᱟ, ᱱᱚᱣᱟ ᱫᱚ ᱱᱟᱜ ᱛᱟᱵᱚᱱ ᱡᱟᱦᱟᱸ ᱪᱮ ᱵᱤᱱᱫᱟ ᱥᱯᱳᱨᱴᱤᱝ ᱟᱨ ᱡᱟᱦᱟᱸ ᱪᱮ RRR ᱨᱟᱯᱛᱟᱨ ᱵᱷᱤᱛᱤᱨ ᱨᱮᱱᱟᱜ ᱛᱟᱵᱚᱱ ᱱᱚᱣᱟ ᱢᱮᱪ ᱫᱚ ᱱᱟᱜ ᱦᱩᱭ ᱥᱟᱹᱛ ᱮᱱᱟ᱾ ᱟᱨ ᱚᱱᱟ ᱨᱮᱫᱚ ᱱᱟᱜ ᱛᱟᱵᱚᱱ ᱡᱟᱦᱟᱸ ᱪᱮ 1 ᱜᱳᱞ ᱛᱮ ᱱᱟᱜ ᱮ ᱫᱟᱲᱮᱭᱮᱱᱟ ᱵᱤᱱᱫᱟ ᱥᱯᱳᱨᱴᱤᱝ ᱴᱤᱢ ᱱᱟᱜ ᱮ ᱪᱟᱢᱯᱤᱭᱚᱱᱟ ᱛᱟᱵᱚᱱ ᱱᱚᱣᱟ 2025 ᱛᱟᱵᱚᱱ ᱡᱟᱦᱟᱸ ᱛᱟᱵᱚᱱ ᱱᱚᱣᱟ ᱜᱚᱰᱟ ᱨᱮ, ᱱᱚᱣᱟ ᱞᱤᱯᱤ ᱜᱷᱩᱴᱩ ᱱᱚᱣᱟ ᱜᱚᱰᱟ ᱨᱮᱫᱚ ᱟᱨᱚ 20,000 ᱴᱟᱠᱟ ᱨᱤᱱᱤᱡ ᱱᱟᱜ ᱮ ᱦᱚᱠᱫᱟᱨ ᱟᱠᱟᱱᱟ ᱛᱟᱵᱚᱱ ᱩᱱᱤ ᱴᱤᱢ ᱫᱚ ᱱᱟᱜ ᱵᱤᱱᱫᱟ ᱥᱯᱳᱨᱴᱤᱝ ᱫᱚ᱾ ᱛᱚ ᱴᱷᱤᱠ ᱜᱮᱭᱟ, ᱱᱚᱜᱼᱚ ᱱᱚᱝᱠᱟ ᱟᱹᱰᱤ ᱱᱟᱯᱟᱭ ᱜᱮ ᱱᱟᱜ ᱤᱧ ᱞᱟᱹᱭ ᱥᱟᱰᱮ ᱟᱸᱡᱚᱢᱟᱫ ᱵᱚᱱᱟ ᱟᱨ ᱵᱟᱝ ᱱᱟᱜ ᱤᱧ ᱫᱮᱠᱷᱟᱣᱟᱫ ᱵᱚᱱᱟ ᱛᱟᱵᱚᱱ ᱛᱮᱦᱮᱧᱟᱜ ᱱᱚᱣᱟ ᱯᱷᱩᱴᱵᱚᱞ ᱴᱩᱨᱱᱟᱢᱮᱱᱴ᱾ ᱱᱚᱜᱼᱚ ᱱᱚᱝᱠᱟ ᱟᱹᱰᱤ ᱱᱟᱯᱟᱭ ᱜᱮ ᱱᱟᱜ ᱛᱟᱵᱚᱱ ᱚᱱᱠᱟ ᱵᱷᱤᱲ ᱵᱷᱟᱲ ᱠᱚᱫᱚ ᱛᱟᱦᱮᱸ ᱧᱚᱜ ᱞᱮᱱᱟ᱾ ᱛᱚ ᱴᱷᱤᱠ ᱜᱮᱭᱟ, ᱱᱤᱛᱚᱜ ᱫᱚ ᱚᱱᱛᱮ ᱛᱮ ᱱᱟᱜ ᱥᱤᱨᱯᱟᱹ ᱪᱟᱯᱟᱞ ᱟᱠᱷᱲᱟ ᱱᱟᱜ ᱚᱱᱛᱮ ᱱᱟᱜ ᱛᱟᱵᱚᱱ ᱪᱟᱹᱞᱩ ᱟᱨ ᱵᱟᱝ ᱱᱟᱜ ᱥᱤᱨᱯᱟᱹ ᱠᱚ ᱱᱟᱜ ᱠᱚ ᱮᱢᱟ ᱠᱚᱣᱟ᱾ ᱱᱤᱛᱚᱜ ᱫᱚ ᱚᱱᱛᱮ ᱜᱮ ᱱᱟᱜ ᱤᱧ ᱤᱫᱤ ᱵᱚᱱᱟ᱾ ᱪᱟᱸᱫᱚ ᱵᱚᱸᱜᱟ ᱴᱷᱮᱱ ᱟᱥ ᱤᱧ ᱫᱚᱦᱚᱭᱟ ᱟᱯᱮᱭᱟᱜ ᱫᱟᱨᱟᱢ ᱫᱟᱨᱮ ᱵᱟᱦᱟ ᱜᱮ ᱡᱟᱹᱲᱤ ᱠᱚ ᱢᱟᱭ᱾ Thank you. तो आप बुलाने की बारी आई है उस टीम को बुलाने के लिए जो बनी आज इस ग्राउंड में बेताज बादशाह, one and only the team Bindas Sporting। तालियों के साथ स्वागत किया जाए। ᱛᱚ ᱜᱟᱞᱚᱪ ᱢᱟ ᱢᱩᱪᱟᱹᱫ ᱨᱮ ᱛᱟᱦᱮᱱᱟ᱾ ᱯᱩᱭᱞᱩ ᱨᱮᱞᱤᱧ ᱱᱮᱦᱚᱨ ᱱᱩᱠᱩ ᱫᱚ ᱱᱟᱜ ᱛᱟᱵᱚᱱ ᱵᱤᱱᱫᱟᱥ ᱥᱯᱳᱨᱴᱤᱝ ᱴᱤᱢ ᱪᱟᱢᱯᱤᱭᱚᱱ ᱴᱤᱢ ᱟᱠᱟᱱᱟ ᱠᱚ ᱛᱟᱵᱚᱱ᱾ ᱟᱨ 20,000 ᱴᱟᱠᱟ ᱱᱟᱜ ᱠᱤᱱ ᱪᱟᱞᱟ ᱟᱹᱠᱤᱱᱟᱜ ᱥᱟᱹᱜᱩᱱ ᱛᱤ ᱛᱮ᱾ ᱡᱟᱹᱥᱛᱤ ᱥᱠᱳᱨ ᱞᱟᱹᱜᱤᱫ ᱛᱮ ᱵᱟᱵᱞᱩ ᱫᱟ ᱛᱤᱠᱤᱱ ᱯᱟᱦᱴᱟ ᱠᱷᱚᱱ 500 ᱴᱟᱠᱟ ᱨᱮᱱᱟᱜ ᱥᱤᱨᱯᱟᱹ ᱮᱢᱚᱜᱚᱜᱼᱟ᱾ ᱛᱚ ᱚᱱᱟ ᱞᱟᱹᱜᱤᱫ ᱛᱮ ᱥᱟᱹᱜᱩᱱ ᱫᱟᱨᱟᱢ ᱛᱟᱦᱮᱱᱟ ᱵᱟᱵᱩ ᱠᱤᱥᱠᱩ᱾ ᱟᱨ ᱱᱚᱣᱟ ᱫᱚ ᱱᱟᱦᱟᱜ ᱥᱤᱝᱜᱩ ᱢᱟᱨᱰᱤ ᱜᱚᱢᱠᱮ ᱛᱟᱹᱠᱤᱱ ᱠᱤᱱ ᱪᱟᱞᱟ᱾ ᱴᱚᱯ ᱥᱠᱳᱨᱟᱨ, ᱢᱚᱬᱮ ᱜᱚᱴᱟᱝ ᱠᱤᱱ ᱥᱠᱳᱨ ᱞᱮᱫ ᱛᱟᱦᱮᱸ ᱠᱟᱱᱟ᱾ ᱢᱚᱬᱮ ᱜᱚᱴᱟᱝ᱾ ᱵᱟᱹᱵᱩ ᱠᱤᱥᱠᱩ, ᱵᱷᱟᱹᱭ, ᱫᱤᱱ ᱛᱟᱹᱠᱤᱱ ᱟᱹᱰᱤ ᱱᱟᱯᱟᱭ ᱛᱟᱦᱮᱸ ᱠᱟᱱᱟ᱾ ᱞᱟᱸᱫᱟ ᱧᱚᱜ ᱢᱮ, ᱞᱟᱸᱫᱟ ᱧᱚᱜ ᱢᱮ᱾ ᱚᱱᱟ ᱥᱤᱨᱯᱟᱹ ᱵᱟᱝ ᱛᱟᱦᱮᱸ ᱠᱟᱱᱟ᱾ ᱟᱹᱵᱤᱱᱟᱜ ᱠᱷᱮᱞ ᱧᱮᱞ ᱠᱟᱛᱮ ᱵᱟᱵᱞᱩ ᱫᱟ ᱛᱟᱹᱠᱤᱱ ᱢᱚᱡᱽᱵᱩᱨ ᱮᱱᱟ ᱠᱤᱱ ᱟᱹᱵᱤᱱ ᱥᱚᱢᱢᱟᱱᱤᱛ ᱞᱟᱹᱜᱤᱫ ᱛᱮ᱾ ᱛᱚ ᱯᱩᱭᱞᱩ ᱨᱮ ᱵᱟᱲᱟᱭ ᱥᱟᱱᱟ ᱞᱮᱭᱟ, ᱟᱹᱵᱤᱱᱟᱜ ᱡᱟᱱᱟᱢ ᱟᱹᱛᱩ ᱫᱚ ᱚᱠᱟᱨᱮ? ᱵᱟᱜᱷᱟ᱾ ᱵᱟᱜᱷᱟ᱾ ᱵᱟᱜᱷᱟ ᱫᱚ ᱚᱠᱟ ᱵᱟᱜᱷᱟ? ᱛᱤᱨᱤᱝ ᱵᱞᱚᱠ ᱵᱟᱜᱷᱟ ᱛᱚ? ᱛᱤᱨᱤᱝ ᱵᱞᱚᱠ ᱵᱟᱜᱷᱟ᱾ ᱪᱚᱞᱚ, ᱡᱟᱦᱟᱸ ᱡᱟᱦᱟᱸ ᱵᱷᱚᱜᱟᱵᱚᱱᱫᱤ ᱵᱚᱱ ᱢᱮᱱᱮᱫᱼᱟ, ᱵᱟᱜᱷᱟ ᱨᱤᱱᱤᱡ ᱠᱚᱲᱟ ᱠᱟᱱᱟ ᱠᱤᱱ᱾ ᱟᱨ ᱟᱹᱵᱤᱱ ᱥᱟᱶᱛᱮ ᱤᱱᱴᱟᱨᱵᱷᱤᱭᱩ ᱦᱩᱭ ᱧᱚᱜᱚᱜᱼᱟ᱾ ᱴᱤᱢ ᱢᱟ ᱵᱤᱱᱫᱟᱥ ᱛᱟᱦᱮᱸ ᱠᱟᱱᱟ, ᱟᱹᱰᱤ ᱜᱮ ᱵᱤᱱᱫᱟᱥ ᱜᱮᱭᱟ᱾ ᱡᱟᱦᱟᱸ ᱠᱟᱛᱷᱟ ᱨᱮᱠᱚ ᱢᱮᱱᱟ, बिंदास मुस्कुराओ क्या गम है, जिंदगी में टेंशन किसको कम है, अच्छा या बुरा ये तो मन का भ्रम है, क्योंकि जिंदगी के नाम ही कभी खुशी तो कभी गम है। ᱛᱚ ᱛᱮᱦᱮᱧ ᱟᱹᱵᱤᱱᱟᱜ ᱴᱤᱢ ᱡᱟᱦᱟᱸ ᱱᱟᱯᱟᱭ ᱛᱟᱦᱮᱸ ᱠᱟᱱᱟ, ᱩᱱᱟᱹᱜ ᱡᱚᱵᱚᱨᱫᱚᱥᱛ ᱯᱮ ᱮᱱᱮᱡ ᱞᱮᱜᱼᱟ, ᱡᱚᱛᱚ ᱢᱮᱪ ᱨᱮ ᱥᱠᱳᱨ ᱠᱟᱛᱮ ᱯᱮ ᱡᱤᱛᱠᱟᱹᱨ ᱞᱮᱱᱟ᱾ ᱟᱨ ᱢᱩᱪᱟᱹᱫ ᱫᱷᱟᱹᱵᱤᱡ ᱟᱹᱵᱤᱱᱟᱜ ᱯᱟᱨᱯᱷᱚᱨᱢᱮᱱᱥ ᱟᱹᱰᱤ ᱱᱟᱯᱟᱭ ᱛᱟᱦᱮᱸ ᱠᱟᱱᱟ᱾ ᱥᱮᱢᱤᱯᱷᱟᱭᱱᱟᱞ ᱫᱷᱟᱹᱵᱤᱡ ᱟᱹᱵᱤᱱ 11 ᱛᱮ ᱢᱚᱬᱮ ᱜᱚᱴᱟᱝ ᱵᱤᱱ ᱜᱳᱞ ᱞᱮᱜᱼᱟ, ᱢᱮᱱᱠᱷᱟᱱ ᱯᱷᱟᱭᱱᱟᱞ ᱨᱮ ᱥᱮᱠᱷᱚᱨ ᱟᱹᱰᱤ ᱱᱟᱯᱟᱭ ᱠᱤᱱ ᱠᱷᱮᱞ ᱠᱮᱜᱼᱟ᱾ ᱛᱚ ᱴᱤᱢ ᱨᱮ ᱡᱟᱦᱟᱸ ᱠᱚᱲᱟ ᱯᱮ ᱛᱟᱦᱮᱸ ᱠᱟᱱᱟ, ᱚᱠᱟ ᱠᱚᱨᱮᱱ ᱯᱮ ᱢᱮᱥᱟ ᱟᱠᱟᱱᱟ, ᱚᱠᱟ ᱞᱮᱠᱟ ᱴᱤᱢ ᱯᱮ ᱥᱮᱞᱮᱫ ᱟᱠᱟᱫᱼᱟ, ᱡᱟᱦᱟᱸ ᱯᱚᱨᱮ ᱨᱮᱜᱮ ᱢᱤᱫᱴᱮᱱ ᱱᱟᱯᱟᱭ ᱴᱩᱨᱱᱟᱢᱮᱱᱴ ᱨᱮ ᱪᱟᱢᱯᱤᱭᱟᱱ ᱠᱟᱛᱮ ᱴᱨᱤᱯᱩᱞ ᱟᱨ ᱞᱮᱠᱟᱱ ᱡᱚᱵᱚᱨᱫᱚᱥᱛ ᱴᱤᱢ ᱯᱮ ᱦᱟᱨᱟᱣ ᱠᱮᱫᱮᱭᱟ, ᱪᱮᱫ ᱞᱟᱹᱭ ᱥᱟᱱᱟ ᱵᱤᱱᱟ? ᱛᱚ ᱠᱚᱲᱟ ᱠᱚᱣᱟᱜ ᱠᱩᱨᱩᱢᱩᱴᱩ ᱛᱮᱜᱮ ᱱᱚᱣᱟ ᱫᱚ ᱱᱚᱝᱠᱟ ᱦᱩᱭ ᱟᱠᱟᱱᱟ᱾ ᱛᱚ ᱟᱞᱮ ᱡᱟᱦᱟᱸ ᱛᱤᱱᱟᱹᱜ ᱜᱮ ᱟᱞᱮ ᱴᱤᱢ ᱨᱮ ᱢᱮᱱᱟᱜ ᱞᱮᱭᱟ, ᱡᱚᱛᱚ ᱜᱮ ᱛᱤᱨᱤᱝ ᱵᱞᱚᱠ ᱜᱤᱫᱽᱨᱟᱹ ᱠᱟᱱᱟᱞᱮ᱾ ᱛᱚ ᱡᱚᱛᱚ ᱜᱮ ᱡᱩᱱᱤᱭᱚᱨ ᱜᱤᱫᱽᱨᱟᱹ ᱠᱟᱱᱟᱞᱮ᱾ ᱛᱚ ᱟᱹᱰᱤ ᱟᱹᱰᱤ ᱥᱟᱨᱦᱟᱣ᱾ ᱟᱨ ᱢᱤᱫᱴᱮᱡ ᱠᱟᱛᱷᱟ ᱞᱤᱧ ᱱᱳᱴᱤᱥ ᱠᱮᱭᱟ, ᱥᱮᱢᱤ ᱯᱷᱟᱭᱱᱟᱞ ᱨᱮ ᱡᱚᱛᱚ ᱵᱮᱲᱟ ᱵᱤᱱ ᱥᱠᱳᱨ ᱠᱮᱭᱟ, ᱥᱮᱞᱤᱵᱨᱮᱥᱚᱱ ᱟᱹᱰᱤ ᱱᱟᱯᱟᱭ ᱛᱟᱵᱤᱱ ᱛᱟᱦᱮᱸ ᱠᱟᱱᱟ᱾ ᱟᱯᱮ ᱴᱤᱢ ᱨᱮᱱ ᱠᱷᱮᱞᱳᱰᱤᱭᱟᱹ ᱠᱚ ᱠᱩᱫᱟᱹᱣ ᱠᱮᱫ ᱵᱤᱱᱟ, ᱱᱚᱝᱠᱟ ᱠᱷᱤᱠᱲᱤ ᱞᱮᱠᱟ ᱵᱤᱱ ᱫᱟᱹᱲ ᱠᱮᱭᱟ, ᱥᱮᱴᱮᱨ ᱵᱟᱝ ᱠᱚ ᱥᱮᱴᱮᱨ ᱞᱮᱱ ᱵᱤᱱᱟ᱾ ᱛᱚ ᱱᱚᱣᱟ ᱫᱚ ᱢᱟᱲᱟᱝ ᱨᱮᱜᱮ ᱵᱤᱱ ᱩᱭᱦᱟᱹᱨ ᱞᱮᱜᱼᱟ ᱡᱮ ᱜᱳᱞ ᱞᱮᱠᱷᱟᱱ ᱵᱟᱦᱨᱮ ᱥᱮᱫ ᱠᱷᱚᱱᱤᱧ ᱫᱟᱹᱲ ᱟᱹᱪᱩᱨᱚᱜᱼᱟ, ᱪᱮ ᱚᱸᱰᱮ ᱜᱮ ᱚᱱᱠᱟ ᱢᱤᱫᱴᱮᱱ ᱥᱤᱪᱩᱭᱮᱥᱚᱱ ᱠᱨᱤᱭᱮᱴ ᱮᱱᱟ? ᱢᱟᱲᱟᱝ ᱠᱷᱚᱱ ᱜᱮᱞᱤᱧ ᱩᱭᱦᱟᱹᱨ ᱟᱠᱟᱫᱟ᱾ ᱪᱚᱞᱚ, ᱵᱚᱦᱩᱛ ᱵᱚᱦᱩᱛ ᱠᱚᱝᱜᱨᱟᱪᱩᱞᱮᱥᱚᱱ᱾ ᱛᱚ ᱡᱚᱛᱚ ᱴᱤᱢ ᱨᱮᱱ ᱠᱷᱮᱞᱳᱰᱤᱭᱟᱹ ᱯᱮ ᱤᱭᱩᱴᱤᱭᱩᱵ ᱪᱮᱱᱮᱞ ᱢᱟᱫᱽᱫᱷᱚᱢ ᱛᱮᱦᱚᱸ ᱟᱹᱰᱤ ᱟᱭᱢᱟ ᱟᱡᱟᱜ ᱧᱩᱛᱩᱢᱮ ᱫᱚᱦᱚ ᱟᱠᱟᱫ, ᱟᱹᱰᱤ ᱟᱭᱢᱟ ᱦᱚᱲ ᱥᱟᱞᱟᱜ ᱮ ᱥᱮᱞᱮᱫ ᱟᱠᱟᱱᱟ, ᱡᱚᱲᱟᱣ ᱟᱠᱟᱱᱟ᱾ ᱚᱱᱟ ᱥᱟᱶᱛᱮ ᱟᱨᱦᱚᱸ ᱢᱤᱫᱴᱟᱝ ᱜᱩᱱ ᱥᱟᱱᱟᱢ ᱵᱚᱱ ᱵᱟᱲᱟᱭᱟ, ᱩᱱᱤ ᱫᱚ ᱢᱤᱫᱴᱟᱝ ᱥᱤᱝᱜᱟᱨ ᱠᱟᱱᱟᱭ᱾ ᱚᱱᱟ ᱨᱮᱦᱚᱸ ᱟᱹᱰᱤ ᱟᱭᱢᱟ ᱥᱟᱨᱦᱟᱣ ᱮ ᱧᱟᱢ ᱟᱠᱟᱫ᱾ ᱢᱮᱱ ᱜᱟᱱᱚᱜᱼᱟ, ᱢᱟᱞᱴᱤ ᱴᱮᱞᱮᱱᱴᱮᱰ᱾ ᱛᱚᱵᱮ ᱩᱱᱤᱭᱟᱜ ᱠᱟᱛᱷᱟ ᱫᱚ ᱱᱚᱣᱟ ᱠᱷᱟᱹᱛᱤᱨ ᱜᱤᱧ ᱢᱮᱱᱮᱜᱼᱟ, ᱟᱹᱛᱩ ᱴᱚᱞᱟ ᱨᱮ ᱢᱤᱫᱴᱟᱝ ᱱᱟᱯᱟᱭ ᱚᱞ ᱯᱟᱲᱦᱟᱣ ᱠᱟᱛᱮ ᱡᱟᱦᱟᱸᱭ ᱪᱟᱹᱠᱨᱤ ᱞᱮᱠᱷᱟᱱ ᱟᱹᱛᱩ ᱴᱚᱞᱟ ᱥᱟᱶᱛᱮ ᱫᱤᱥᱚᱢ ᱨᱮᱠᱚ ᱥᱟᱨᱦᱟᱣᱮᱭᱟ᱾ ᱚᱱᱠᱟᱜᱮ ᱛᱮᱦᱮᱧ ᱥᱤᱝᱜᱩ ᱢᱟᱨᱰᱤ ᱢᱤᱫᱴᱟᱝ ᱪᱟᱹᱠᱨᱤᱭᱟᱱ ᱠᱷᱚᱱ ᱠᱚᱢ ᱫᱚ ᱵᱟᱝᱟ, ᱢᱤᱫᱴᱟᱝ ᱪᱟᱹᱠᱨᱤ ᱠᱚᱲᱟ ᱵᱟᱝ ᱠᱟᱱ ᱨᱮᱦᱚᱸ ᱟᱡᱟᱜ ᱪᱷᱩᱴᱟᱹᱣ, ᱟᱡᱟᱜ ᱠᱟᱹᱢᱤ ᱛᱮ ᱟᱡᱟᱜ ᱟᱹᱛᱩ ᱴᱚᱞᱟ ᱨᱮᱱᱟᱜ ᱧᱩᱛᱩᱢ ᱥᱟᱶ ᱥᱟᱶᱛᱮ ᱱᱚᱣᱟ ᱴᱚᱴᱷᱟ ᱨᱮᱱᱟᱜ ᱧᱩᱛᱩᱢ ᱮ ᱫᱚᱦᱚᱭᱟ᱾ ᱢᱮᱱᱫᱚ ᱥᱤᱝᱜᱩ ᱢᱟᱨᱰᱤ ᱫᱚ ᱚᱠᱟ ᱨᱤᱱᱤᱡ ᱠᱟᱱᱟᱭ? ᱡᱟᱢᱫᱟ ᱵᱞᱚᱠ ᱞᱤᱯᱤᱜᱷᱩᱴᱩ ᱨᱤᱱᱤᱡ ᱠᱟᱱᱟᱭ, ᱵᱚᱲᱠᱩᱞᱟᱹᱭ ᱨᱤᱱᱤᱡ ᱠᱟᱱᱟᱭ᱾ ᱡᱟᱦᱟᱸ ᱛᱤᱱᱟᱹᱜ ᱟᱹᱛᱩ ᱦᱚᱲ ᱜᱚᱨᱚᱵᱽ ᱠᱚ ᱵᱩᱡᱷᱟᱹᱣᱟ, ᱱᱚᱣᱟ ᱥᱩᱨ ᱥᱩᱯᱩᱨ ᱨᱤᱱ ᱥᱟᱱᱟᱢ ᱠᱚᱜᱮ ᱩᱱᱤ ᱤᱫᱤᱭᱟᱛᱮ ᱜᱚᱨᱚᱵᱽ ᱠᱚ ᱵᱩᱡᱷᱟᱹᱣᱟ᱾ ᱛᱚ ᱩᱱᱤᱭᱟᱜ ᱫᱟᱹᱭᱠᱟᱹ ᱫᱚ ᱱᱚᱣᱟ ᱠᱷᱟᱹᱛᱤᱨ ᱤᱧ ᱮᱢ ᱠᱮᱜᱼᱟ, ᱱᱤᱛᱚᱜ ᱡᱟᱦᱟᱸ ᱡᱩᱣᱟᱹᱱ ᱠᱚ ᱢᱮᱱᱟᱜ ᱟᱠᱟᱫ ᱯᱮᱭᱟ, ᱡᱟᱦᱟᱸᱭ ᱠᱚ ᱟᱯᱮᱭᱟᱜ ᱟᱜᱟᱢ ᱰᱟᱦᱟᱨ ᱯᱟᱸᱡᱟ ᱞᱟᱹᱜᱤᱫ ᱟᱯᱮᱭᱟᱜ ᱦᱚᱨ ᱯᱮ ᱯᱟᱱᱛᱮᱭᱟ, ᱩᱱᱠᱩ ᱠᱚ ᱞᱟᱹᱜᱤᱫ ᱛᱮ ᱥᱤᱝᱜᱩ ᱢᱟᱨᱰᱤ ᱫᱚ ᱢᱤᱫᱴᱮᱱ ᱤᱱᱥᱯᱤᱨᱮᱥᱚᱱ ᱠᱟᱱᱟᱭ, ᱯᱨᱮᱨᱚᱱᱟ ᱠᱟᱱᱟᱭ᱾ ᱩᱱᱤᱭᱟᱜ ᱠᱟᱹᱢᱤ ᱦᱚᱨᱟ ᱞᱮᱠᱟ ᱟᱵᱚ ᱦᱚᱸᱵᱚᱱ ᱪᱷᱩᱴᱟᱹᱣᱟ᱾ ᱯᱩᱭᱞᱩ ᱨᱮᱫᱚ ᱥᱮᱪᱮᱫ ᱰᱟᱦᱟᱨ ᱥᱟᱱᱟᱢ ᱠᱚᱜᱮ ᱱᱤᱛᱚᱜᱟᱜ ᱫᱩᱱᱤᱭᱟᱹ ᱨᱮ ᱥᱤᱠᱠᱷᱟ ᱵᱟᱝᱠᱷᱟᱱ ᱫᱚ, ᱮᱡᱩᱠᱮᱥᱚᱱ ᱵᱟᱝᱠᱷᱟᱱ ᱫᱚ ᱪᱮᱫ ᱦᱚᱸ ᱵᱟᱝ ᱜᱟᱱᱚᱜᱼᱟ᱾ ᱛᱮᱦᱮᱧ ᱱᱚᱰᱮ ᱡᱟᱦᱟᱸ ᱴᱚᱯ ᱥᱠᱳᱨᱟᱨ ᱵᱚᱱ ᱢᱮᱱ ᱠᱮᱫ, ᱯᱨᱟᱭᱤᱡᱽ ᱨᱮᱱᱟᱜ ᱠᱚᱢᱤᱴᱤ ᱯᱟᱦᱴᱟ ᱥᱮᱫ ᱠᱷᱚᱱ ᱵᱮᱵᱚᱥᱛᱷᱟ ᱵᱟᱭ ᱛᱟᱦᱮᱸ ᱠᱟᱱ ᱨᱮᱦᱚᱸ, ᱩᱱᱤᱭᱟᱜ ᱢᱤᱫᱴᱟᱝ ᱠᱚᱲᱟᱜᱚᱛᱤ ᱧᱮᱞ ᱠᱟᱛᱮ ᱤᱧᱤᱧ ᱵᱚᱲᱦᱮᱭᱮᱱᱟ, ᱢᱚᱡᱽᱵᱩᱨ ᱮᱱᱟᱹᱧ᱾ ᱤᱧ ᱯᱟᱦᱴᱟ ᱥᱮᱫ ᱠᱷᱚᱱ ᱟᱡ ᱛᱩᱞᱩᱡ 500 ᱴᱟᱠᱟ ᱫᱚ ᱟᱹᱰᱤ ᱢᱟᱨᱟᱝ ᱮᱢᱟᱣᱩᱱᱴ ᱵᱟᱝ ᱠᱟᱱᱟ, ᱮᱱᱛᱮ ᱨᱮᱦᱚᱸ ᱩᱱᱤᱭᱟᱜ ᱛᱟᱲᱟᱢ ᱰᱟᱦᱟᱨ ᱟᱨᱦᱚᱸ ᱢᱟᱲᱟᱝᱚᱜ ᱞᱟᱹᱜᱤᱫ ᱛᱮ ᱥᱟᱨᱦᱟᱣᱱᱟ ᱞᱮᱠᱟᱛᱮ ᱤᱧᱟᱹᱜ ᱯᱚᱠᱮᱴ ᱠᱷᱚᱱ 500 ᱩᱱᱤ ᱛᱩᱞᱩᱡ ᱤᱧ ᱮᱢ ᱠᱮᱜᱼᱟ᱾ ᱱᱚᱣᱟ ᱫᱚ ᱟᱹᱰᱤ ᱜᱚᱨᱚᱵᱤᱧ ᱵᱩᱡᱷᱟᱹᱣᱟ᱾ ᱛᱚᱵᱮ ᱚᱱᱠᱟᱜᱮ ᱟᱵᱚ ᱥᱟᱱᱟᱢ ᱠᱚ ᱯᱩᱭᱞᱩ ᱫᱚ ᱥᱮᱪᱮᱫᱚᱜ ᱰᱟᱦᱟᱨ ᱵᱚᱱ ᱯᱟᱱᱛᱮᱭᱟ᱾ ᱪᱮᱫᱟᱜ ᱛᱮᱦᱮᱧ ᱡᱟᱦᱟᱸ ᱴᱚᱯ ᱥᱠᱳᱨᱟᱨ ᱡᱚᱠᱷᱚᱱ ᱩᱱᱤᱭᱟᱜ ᱤᱱᱴᱟᱨᱵᱷᱤᱭᱩ ᱵᱚᱱ ᱤᱫᱤᱭᱮᱫ ᱛᱟᱦᱮᱸᱫ ᱯᱷᱤᱞᱰ ᱨᱮ, ᱚᱱ ᱯᱷᱤᱞᱰ ᱟᱡᱟᱜ ᱮᱠᱴᱤᱵᱷᱤᱴᱤ ᱡᱟᱦᱟᱸ ᱛᱤᱱᱟᱹᱜ ᱮᱠᱴᱤᱵᱷ ᱛᱟᱦᱮᱸ ᱠᱟᱱᱟ, ᱢᱮᱱᱠᱷᱟᱱ ᱤᱱᱴᱟᱨᱵᱷᱤᱭᱩ ᱨᱮᱫᱚ ᱚᱱᱟ ᱠᱟᱹᱡ ᱠᱚᱢ ᱮᱱᱟ, ᱢᱮᱱᱫᱚ ᱵᱷᱟᱹᱜᱤ ᱛᱮ ᱤᱱᱴᱟᱨᱵᱷᱤᱭᱩ ᱵᱟᱭ ᱮᱢ ᱫᱟᱲᱮᱭᱟᱫᱟ᱾ ᱚᱱᱟ ᱞᱟᱹᱜᱤᱫ ᱛᱮᱜᱮ ᱮᱡᱩᱠᱮᱥᱚᱱ ᱫᱚ ᱢᱟᱥᱴ, ᱮᱡᱩᱠᱮᱥᱚᱱ ᱟᱹᱰᱤᱜᱟᱱ ᱡᱤᱱᱤᱥ ᱨᱮ ᱠᱟᱹᱢᱤ ᱨᱮ ᱦᱤᱡᱩᱜᱼᱟ᱾ ᱚᱱᱟ ᱞᱟᱹᱜᱤᱫ ᱥᱟᱱᱟᱢ ᱠᱚ ᱯᱩᱭᱞᱩ ᱛᱮᱫᱚ ᱱᱤᱛᱚᱜ ᱡᱟᱦᱟᱸᱭ ᱠᱚ ᱡᱩᱣᱟᱹᱱ ᱠᱚ ᱢᱮᱱᱟᱜ ᱟᱠᱟᱫ ᱯᱮᱭᱟ, ᱯᱩᱭᱞᱩ ᱛᱮᱫᱚ ᱥᱮᱪᱮᱫ ᱯᱮ ᱥᱮᱬᱟᱭᱟ᱾ ᱚᱱᱟ ᱥᱟᱶ ᱥᱟᱶᱛᱮ ᱱᱚᱜᱼᱚ ᱱᱚᱝᱠᱟ ᱥᱤᱝᱜᱩ ᱢᱟᱨᱰᱤ ᱞᱮᱠᱟ ᱟᱯᱮ ᱟᱯᱮ ᱛᱮᱜᱮ ᱠᱷᱟᱹᱞᱤ ᱪᱟᱹᱠᱨᱤ ᱜᱮ ᱢᱤᱫᱴᱟᱝ ᱮᱠᱢᱟᱛᱨᱚ ᱥᱚᱞᱩᱥᱚᱱ ᱫᱚ ᱵᱟᱝ ᱠᱟᱱᱟ᱾ ᱯᱟᱲᱦᱟᱣ ᱨᱮᱱᱟᱜ ᱫᱚ ᱥᱮ ᱥᱮᱪᱮᱫ ᱨᱮᱱᱟᱜ ᱫᱚ ᱱᱤᱛᱚᱜᱟᱜ ᱫᱩᱱᱤᱭᱟᱹ ᱨᱮ ᱟᱹᱥᱩᱞᱚᱜ ᱞᱟᱹᱜᱤᱫ ᱟᱹᱰᱤᱜᱟᱱ ᱦᱚᱨ ᱢᱮᱱᱟᱜᱼᱟ, ᱟᱹᱰᱤᱜᱟᱱ ᱥᱠᱳᱯ ᱢᱮᱱᱟᱜᱼᱟ᱾ ᱚᱱᱟ ᱞᱟᱹᱜᱤᱫ ᱥᱯᱳᱨᱴᱥ ᱢᱟᱫᱽᱫᱷᱚᱢ ᱛᱮ ᱦᱩᱭᱩᱜ, ᱪᱮ ᱮᱱᱴᱟᱨᱴᱮᱱᱢᱮᱱᱴ ᱫᱩᱱᱤᱭᱟᱹ ᱢᱟᱫᱽᱫᱷᱚᱢ ᱛᱮ ᱦᱩᱭᱩᱜ, ᱟᱨ ᱱᱚᱝᱠᱟ ᱥᱳᱥᱟᱞ ᱢᱤᱰᱤᱭᱟ, ᱱᱚᱜᱼᱚᱭ ᱱᱤᱛᱚᱜ ᱦᱚᱸ ᱥᱟᱢᱟᱝ ᱨᱮ ᱢᱮᱱᱟᱜ ᱟᱠᱟᱫ ᱠᱚ ᱟᱹᱰᱤᱜᱟᱱ ᱤᱭᱩᱴᱩᱵᱟᱨ ᱠᱚ, ᱩᱱᱠᱩ ᱦᱚᱸ ᱱᱚᱣᱟ ᱦᱚᱛᱮᱛᱮ ᱵᱟᱨ ᱯᱩᱭᱥᱟᱹ ᱟᱠᱚᱣᱟᱜ ᱚᱲᱟᱜ ᱫᱩᱣᱟᱹᱨ ᱞᱟᱹᱜᱤᱫ ᱠᱚ ᱟᱨᱡᱟᱣᱮᱜᱼᱟ᱾ ᱛᱚ ᱱᱚᱜᱼᱚ ᱱᱚᱝᱠᱟ ᱟᱹᱰᱤᱜᱟᱱ ᱚᱯᱥᱚᱱ ᱢᱮᱱᱟᱜᱼᱟ᱾ ᱚᱱᱟ ᱞᱟᱹᱜᱤᱫ ᱡᱩᱣᱟᱹᱱ ᱠᱚ ᱟᱯᱮᱭᱟᱜ ᱡᱩᱣᱟᱹᱱ ᱫᱟᱲᱮ ᱟᱞᱚᱯᱮ ᱵᱮᱨᱵᱟᱫᱟ᱾ ᱱᱟᱯᱟᱭ ᱟᱯᱮᱭᱟᱜ ᱟᱜᱟᱢ ᱰᱟᱦᱟᱨ ᱯᱟᱸᱡᱟᱭ ᱞᱟᱹᱜᱤᱫ ᱪᱷᱩᱴᱟᱹᱣ ᱛᱟᱦᱮᱱ ᱛᱟᱵᱚᱱ ᱯᱮ, ᱟᱨ ᱪᱷᱩᱴᱟᱹᱣ ᱨᱮᱜᱮ ᱥᱟᱠᱥᱮᱥ ᱫᱚ ᱢᱮᱱᱟᱜᱼᱟ᱾ ᱱᱚᱣᱟ ᱤᱧᱟᱹᱜ ᱜᱟᱹᱦᱤᱨ ᱯᱟᱹᱛᱭᱟᱹᱣ ᱢᱮᱱᱟᱜᱼᱟ᱾ ᱟᱨ ᱵᱟᱹᱲᱛᱤ ᱵᱟᱝ ᱤᱧ ᱢᱮᱱᱟ, ᱱᱤᱭᱟᱹ ᱠᱚ ᱢᱮᱱ ᱵᱟᱲᱟ ᱠᱟᱛᱮ ᱤᱧᱟᱹᱜ ᱨᱚᱲ ᱱᱚᱰᱮ ᱜᱤᱧ ᱫᱚᱦᱚᱭᱟ᱾ ᱢᱟ ᱮᱱᱠᱷᱟᱱ ᱥᱟᱱᱟᱢ ᱠᱚ ᱟᱨ ᱤᱧ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ ᱥᱟᱶᱛᱮ ᱜᱩᱱᱢᱟᱱ ᱡᱚᱦᱟᱨ ᱪᱟᱞᱟᱛᱮ ᱤᱧᱟᱹᱜ ᱨᱚᱲ ᱱᱚᱰᱮ ᱜᱤᱧ ᱛᱷᱩᱠᱩᱢᱮᱜᱼᱟ᱾ ᱡᱚᱦᱟᱨ᱾ ᱛᱚ ᱡᱟᱦᱟᱸ ᱛᱤᱱᱟᱹᱜ ᱜᱮᱵᱚᱱ ᱦᱮᱡ ᱥᱮᱴᱮᱨ ᱟᱠᱟᱱ ᱠᱷᱮᱞᱳᱰᱤᱭᱟᱹ ᱠᱚ ᱟᱨ ᱧᱮᱧᱮᱞᱤᱭᱟᱹ ᱠᱚ, ᱛᱚ ᱯᱳᱭᱞᱳ ᱤᱧ ᱯᱟᱦᱴᱟ ᱠᱷᱚᱱ ᱡᱚᱦᱟᱨ ᱜᱮ᱾ ᱛᱚ ᱛᱮᱦᱮᱧ ᱛᱟᱹᱨᱤᱠᱷ ᱨᱮ ᱚᱨᱜᱟᱱᱟᱭᱤᱡᱽ ᱨᱮᱭᱟᱜ ᱠᱟᱨᱚᱱ ᱫᱚ ᱦᱩᱭᱩᱜ ᱠᱟᱱᱟ, ᱟᱨ ᱱᱚᱣᱟ ᱫᱤᱱ ᱫᱚ ᱱᱚᱣᱟ ᱠᱷᱟᱹᱛᱤᱨ ᱥᱟᱨ ᱥᱟᱹᱜᱩᱱ ᱟᱠᱟᱱᱟ, ᱛᱮᱦᱮᱧ ᱫᱚ ᱟᱹᱞᱤᱧᱟᱜ ᱡᱚᱱᱚᱢ ᱫᱤᱱ ᱠᱟᱱᱟ ᱛᱟᱦᱮᱸᱫ᱾ ᱟᱨ ᱚᱱᱠᱟ ᱛᱟᱹᱨᱤᱠᱷ ᱠᱚ ᱵᱟᱝ ᱩᱭᱦᱟᱹᱨ ᱧᱟᱢ ᱫᱟᱲᱮᱭᱟᱫᱟ, ᱠᱤᱱᱛᱩ ᱡᱟᱹᱥᱛᱤ ᱠᱟᱛᱮ ᱟᱹᱰᱤᱜᱟᱱ ᱡᱟᱭᱜᱟ ᱴᱩᱨᱱᱟᱢᱮᱱᱴ ᱠᱚ ᱦᱩᱭᱩᱜ ᱠᱟᱱᱟ, ᱛᱟᱹᱨᱤᱠᱷ ᱨᱮᱯᱮᱡ ᱡᱟᱣᱨᱟᱜ ᱠᱟᱱᱟ᱾ ᱚᱱᱟ ᱠᱷᱟᱹᱛᱤᱨ ᱱᱚᱣᱟ ᱛᱟᱹᱨᱤᱠᱷ ᱨᱮ ᱟᱵᱚ ᱥᱩᱨ ᱠᱚᱨᱮ ᱯᱷᱩᱴᱵᱚᱞ ᱴᱩᱨᱱᱟᱢᱮᱱᱴ ᱟᱨ ᱵᱟᱝ ᱦᱚᱸ ᱵᱟᱝ ᱛᱟᱦᱮᱸ ᱞᱮᱱᱟ᱾ ᱛᱚ ᱚᱱᱟ ᱠᱷᱟᱹᱛᱤᱨ ᱱᱚᱣᱟ ᱛᱟᱹᱨᱤᱠᱷ ᱨᱮ ᱟᱹᱞᱤᱧ ᱥᱟᱨ ᱥᱟᱹᱜᱩᱱ ᱜᱮᱭᱟ᱾ ᱛᱚ ᱢᱟᱲᱟᱝ ᱞᱤᱯᱤ ᱜᱷᱩᱴᱩ ᱨᱮ ᱴᱩᱨᱱᱟᱢᱮᱱᱴ ᱦᱩᱭᱩᱜ ᱜᱮᱭᱟ ᱛᱟᱦᱮᱸᱫ, ᱛᱚ ᱚᱱᱟ ᱴᱩᱨᱱᱟᱢᱮᱱᱴ ᱠᱚ ᱠᱤᱪᱷᱩ ᱵᱷᱟᱸᱜᱚᱲ ᱵᱟᱲᱟᱭ ᱠᱟᱱᱟ, ᱱᱤᱛᱚᱜ ᱢᱩᱪᱟᱹᱫ ᱞᱮᱱᱟ᱾ ᱛᱚ ᱟᱹᱞᱤᱧ ᱯᱷᱩᱴᱵᱚᱞ ᱯᱞᱮᱭᱟᱨ ᱠᱟᱱᱟᱞᱤᱧ, ᱵᱟᱲᱟᱭ ᱟᱠᱟᱫ ᱯᱮ, ᱱᱤᱡᱮ ᱫᱚ ᱵᱟᱹᱞᱤᱧ ᱞᱟᱹᱭ ᱠᱟᱱᱟ ᱥᱴᱟᱨ ᱯᱞᱮᱭᱟᱨ, ᱛᱚ ᱡᱟᱦᱟᱸ ᱛᱤᱱᱟᱹᱜ ᱜᱮ ᱠᱷᱮᱞ ᱵᱟᱲᱟᱭᱟᱞᱤᱧ ᱛᱟᱦᱮᱸᱫ, ᱮᱱᱛᱮ ᱨᱮᱦᱚᱸ ᱪᱮᱫ ᱞᱮᱠᱟᱨᱮ ᱟᱞᱮ ᱟᱹᱛᱩ ᱨᱮ ᱠᱤᱪᱷᱩ ᱨᱟᱹᱥᱠᱟᱹ ᱦᱩᱭ ᱦᱚᱪᱚᱭᱟᱞᱤᱧ, ᱚᱱᱟ ᱛᱟᱹᱞᱤᱧ ᱢᱤᱫᱴᱟᱝ ᱩᱭᱦᱟᱹᱨ ᱢᱮᱱᱟᱜ ᱟᱠᱟᱫ᱾ ᱛᱚ ᱚᱱᱟ ᱠᱷᱟᱹᱛᱤᱨ ᱜᱮ ᱱᱟᱦᱟᱜ ᱱᱚᱣᱟ ᱛᱟᱹᱨᱤᱠᱷ ᱨᱮ ᱱᱤᱭᱟᱹ ᱥᱮᱨᱢᱟ ᱵᱚᱱ ᱮᱛᱚᱦᱚᱵ ᱠᱮᱜᱼᱟ᱾ ᱛᱚ ᱟᱜᱟᱢ ᱟᱨ ᱵᱟᱝ ᱦᱤᱡᱩᱜ ᱠᱟᱱ ᱵᱚᱪᱷᱚᱨ ᱠᱚᱨᱮ ᱱᱚᱣᱟ ᱛᱟᱹᱨᱤᱠᱷ ᱨᱮᱜᱮ ᱱᱟᱦᱟᱜ ᱦᱩᱭᱩᱜᱼᱟ ᱛᱟᱵᱚᱱ ᱴᱩᱨᱱᱟᱢᱮᱱᱴ ᱫᱚ᱾ ᱟᱨ ᱯᱩᱭᱞᱩ ᱥᱮᱨᱢᱟ ᱤᱫᱤ ᱛᱮ ᱱᱟᱦᱟᱜ ᱯᱨᱟᱭᱤᱡᱽ ᱠᱚ ᱠᱚᱢ ᱵᱚᱱ ᱫᱚᱦᱚ ᱞᱮᱜᱼᱟ, ᱟᱨ ᱴᱤᱢ ᱚᱱᱟ ᱠᱷᱟᱹᱛᱤᱨ ᱠᱚᱢ ᱜᱮ ᱱᱟᱦᱟᱜ ᱫᱚᱦᱚ ᱞᱮᱱᱟ᱾ ᱯᱩᱭᱞᱩ ᱥᱮᱨᱢᱟ ᱨᱮ ᱦᱤᱡᱩᱜᱼᱟ ᱠᱚ ᱵᱟᱠᱚ ᱦᱤᱡᱩᱜᱼᱟ ᱴᱤᱢ ᱠᱚ, ᱚᱱᱟ ᱠᱷᱟᱹᱛᱤᱨ ᱠᱚᱢ ᱴᱤᱢ ᱟᱨ ᱠᱚᱢ ᱯᱨᱟᱭᱤᱡᱽ ᱫᱚᱦᱚ ᱞᱮᱱᱟ ᱛᱟᱦᱮᱸᱫ᱾ ᱛᱚ ᱱᱤᱭᱟᱹ ᱴᱩᱨᱱᱟᱢᱮᱱᱴ ᱨᱮ ᱱᱤᱭᱟᱹ ᱥᱮᱨᱢᱟ ᱦᱚᱸ ᱴᱤᱢ ᱫᱚ ᱯᱷᱩᱞ ᱜᱮᱠᱚ ᱥᱮᱴᱮᱨ ᱞᱮᱱᱟ, ᱛᱚ ᱨᱟᱹᱥᱠᱟᱹ ᱞᱤᱧ ᱵᱩᱡᱷᱟᱹᱣ ᱠᱮᱜᱼᱟ, ᱡᱟᱦᱟᱸ ᱞᱟᱡᱟᱯᱟᱲᱟ ᱵᱟᱹᱞᱤᱧ ᱵᱩᱡᱷᱟᱹᱣ ᱞᱮᱜᱼᱟ᱾ ᱟᱨ ᱫᱟᱨᱟᱭ ᱠᱟᱱ ᱥᱮᱨᱢᱟ ᱨᱮ ᱯᱨᱟᱭᱤᱡᱽ ᱟᱹᱞᱤᱧ ᱰᱷᱮᱨ ᱞᱤᱧ ᱫᱚᱦᱚᱭᱟ ᱢᱮᱱᱛᱮ ᱞᱤᱧ ᱟᱥᱟᱭᱟ᱾ ᱟᱨ ᱱᱮᱥ ᱡᱟᱦᱟᱸ ᱞᱮᱠᱟ ᱯᱮ ᱥᱮᱴᱮᱨ ᱞᱮᱱᱟ ᱛᱟᱵᱚᱱ, ᱴᱤᱢ ᱢᱮᱱᱮᱡᱟᱨ ᱥᱟᱨᱦᱟᱣ ᱤᱧ ᱮᱢᱟ ᱯᱮᱭᱟ, ᱱᱚᱣᱟ ᱚᱨᱜᱟᱱᱟᱭᱤᱡᱽ ᱨᱮ ᱜᱚᱲᱚ ᱥᱚᱯᱚᱦᱚᱫ ᱯᱮ ᱮᱢᱟᱫ ᱞᱤᱧᱟ᱾ ᱛᱚ ᱦᱤᱡᱩᱜ ᱠᱟᱱ ᱫᱤᱱ ᱨᱮ ᱱᱤᱦᱟᱹᱛᱤ ᱜᱚᱲᱚ ᱯᱮ ᱮᱢᱚᱜᱼᱟ, ᱱᱟᱯᱟᱭ ᱱᱟᱯᱟᱭ ᱯᱞᱮᱭᱟᱨ ᱵᱟᱪᱷᱚᱱ ᱠᱟᱛᱮ ᱯᱮ ᱟᱹᱜᱩ ᱠᱚᱣᱟ ᱟᱨ ᱱᱚᱣᱟ ᱞᱤᱯᱤ ᱜᱷᱩᱴᱩ ᱯᱷᱩᱴᱵᱚᱞ ᱢᱟᱴᱷ ᱨᱮ ᱧᱩᱛᱩᱢ ᱫᱚᱦᱚ ᱞᱟᱹᱜᱤᱫ ᱵᱚᱱ ᱨᱤᱠᱟᱹᱭᱟ᱾ ᱟᱨ ᱡᱟᱹᱥᱛᱤ ᱵᱟᱹᱞᱤᱧ ᱢᱮᱱᱟ, ᱟᱨ ᱱᱟᱯᱟᱭ ᱛᱮ ᱡᱚᱛᱚ ᱜᱮ ᱚᱲᱟᱜ ᱵᱚᱱ ᱥᱮᱴᱮᱨᱚᱜᱼᱟ, ᱤᱱᱟᱹᱜᱮ ᱢᱟᱨᱟᱝ ᱵᱩᱨᱩ ᱴᱷᱮᱱ ᱱᱮᱦᱚᱨ᱾ ᱟᱹᱰᱤ ᱟᱹᱰᱤ ᱥᱟᱨᱦᱟᱣ ᱥᱤᱝᱦᱩ ᱢᱟᱨᱰᱤ ᱜᱚᱢᱠᱮ, ᱡᱟᱦᱟᱸ ᱵᱟᱹᱵᱩ ᱛᱟᱹᱠᱤᱱ ᱠᱤᱱ ᱢᱮᱱᱮᱫ ᱛᱟᱦᱮᱸᱫ, ᱯᱷᱩᱴᱵᱚᱞ ᱯᱞᱮᱭᱟᱨ, ᱭᱩᱴᱤᱭᱩᱵᱟᱨ, ᱥᱤᱝᱜᱟᱨ ᱥᱟᱶᱛᱮ ᱮᱠᱴᱟᱨ ᱦᱚᱸ ᱠᱟᱱᱟ ᱠᱤᱱ, ᱟᱹᱰᱤ ᱜᱟᱱ ᱟᱵᱚ ᱵᱚᱱ ᱧᱮᱞ ᱠᱮᱫ ᱛᱟᱹᱠᱤᱱᱟ᱾ ᱛᱚ ᱱᱟᱯᱟᱭ ᱩᱭᱦᱟᱹᱨ ᱛᱟᱹᱵᱤᱱ, ᱩᱭᱦᱟᱹᱨ ᱢᱮᱱᱟᱜᱼᱟ ᱯᱷᱩᱴᱵᱚᱞ ᱠᱷᱟᱹᱛᱤᱨ ᱛᱮ ᱟᱹᱵᱤᱱᱟᱜ ᱱᱚᱣᱟ ᱫᱩᱞᱟᱹᱲ ᱡᱟᱣᱜᱮ ᱱᱚᱝᱠᱟ ᱜᱮ ᱥᱚᱨᱮᱥ ᱛᱟᱦᱮᱱᱟ᱾ ᱟᱨ ᱟᱹᱵᱤᱱᱟᱜ ᱱᱚᱣᱟ ᱥᱟᱹᱜᱩᱱ ᱡᱟᱱᱟᱢ ᱢᱟᱦᱟ ᱨᱮ ᱟᱞᱮ ᱯᱟᱦᱴᱟ ᱠᱷᱚᱱ ᱦᱮᱯᱤ ᱵᱟᱨᱛᱷᱰᱮ ᱴᱩ ᱭᱩ᱾ ᱟᱨ ᱪᱟᱸᱫᱚ ᱵᱚᱸᱜᱟ ᱟᱵᱤᱱᱟᱜ ᱱᱟᱢ ᱞᱟᱦᱟ ᱨᱮ ᱵᱟᱦᱟ ᱜᱮ ᱡᱟᱹᱲᱤ ᱠᱟᱜ ᱢᱟᱭ᱾ ᱟᱨ ᱜᱮ ᱞᱟᱦᱟ ᱥᱮᱫ ᱪᱟᱞᱟᱜ ᱵᱤᱱ ᱟᱨ ᱥᱚᱯᱷᱚᱞᱛᱟ ᱟᱵᱤᱱᱟᱜ ᱛᱤ ᱪᱩᱯᱩ ᱨᱮ ᱛᱟᱦᱮᱱ ᱢᱟ, ᱚᱱᱟ ᱟᱸᱥ ᱞᱮ ᱫᱚᱦᱚᱭᱟ᱾ ᱟᱨ ᱛᱮᱦᱮᱧᱟᱜ ᱫᱤᱱ ᱟᱵᱤᱱᱟᱜ ᱦᱚᱸ ᱨᱟᱹᱥᱠᱟᱹ ᱛᱟᱦᱮᱱ ᱢᱟ᱾ ᱟᱨ ᱱᱚᱝᱠᱟ ᱜᱮ ᱟᱹᱰᱤ ᱫᱤᱱ ᱫᱷᱟᱹᱵᱤᱡ ᱵᱤᱱ ᱤᱫᱤ ᱠᱚᱣᱟ ᱢᱮᱱᱛᱮ ᱟᱞᱮ ᱯᱟᱦᱴᱟ ᱠᱷᱚᱱ ᱪᱟᱸᱫᱚ ᱵᱚᱸᱜᱟ ᱴᱷᱮᱱ ᱱᱮᱦᱚᱨ ᱛᱟᱦᱮᱱᱟ᱾ Thank ᱱᱚᱜᱼᱚᱭ ᱱᱚᱝᱠᱟ ᱛᱟᱵᱚᱱ ᱧᱮᱞ ᱦᱚᱪᱚ ᱠᱮᱫ ᱵᱚᱱᱟᱹᱧ ᱱᱚᱣᱟ ᱞᱤᱯᱤ ᱜᱷᱩᱴᱩ, ᱱᱚᱣᱟ ᱯᱷᱩᱴᱵᱚᱞ ᱴᱩᱨᱱᱟᱢᱮᱱᱴ ᱛᱟᱵᱚᱱ, ᱱᱚᱣᱟ 2025 ᱡᱟᱦᱟᱸ ᱪᱟᱞᱟᱜ ᱛᱟᱵᱚᱱ ᱯᱷᱟᱥᱴ ᱤᱭᱟᱨ ᱱᱟᱦᱟᱜ ᱮ ᱚᱨᱜᱟᱱᱟᱭᱤᱡᱽ ᱞᱮᱫᱼᱟ ᱥᱤᱝᱜᱩ ᱢᱟᱨᱰᱤ ᱚᱯᱷᱤᱥᱤᱭᱟᱞ ᱛᱟᱵᱚᱱ᱾ ᱟᱨ ᱴᱤᱢ ᱠᱚᱫᱚ ᱱᱟᱦᱟᱜ ᱛᱟᱵᱚᱱ ᱟᱹᱰᱤ ᱱᱟᱯᱟᱭ ᱱᱟᱯᱟᱭ ᱴᱤᱢ ᱠᱚᱜᱮ ᱱᱟᱦᱟᱜ ᱠᱚ ᱥᱮᱴᱮᱨ ᱞᱮᱱᱟ, ᱟᱹᱰᱤ ᱱᱟᱯᱟᱭ ᱜᱮ ᱱᱟᱦᱟᱜ ᱮᱱᱮᱡ ᱠᱚᱫᱚ ᱦᱩᱭ ᱥᱟᱹᱛ ᱮᱱᱟ ᱛᱟᱵᱚᱱ᱾ ᱟᱨ ᱪᱟᱢᱯᱤᱭᱟᱱ ᱮᱱᱟᱭ ᱛᱟᱵᱚᱱ ᱡᱟᱦᱟᱸ ᱪᱮ ᱯᱷᱟᱭᱱᱟᱞ ᱨᱮᱫᱚ ᱱᱟᱦᱟᱜ ᱵᱤᱱᱫᱟᱥ ᱥᱯᱳᱨᱴᱤᱝ, ᱟᱨ ᱨᱟᱱᱟᱨᱥ ᱟᱯ ᱮᱱᱟᱭ ᱛᱟᱵᱚᱱ ᱡᱟᱦᱟᱸ ᱪᱮ RRR ᱨᱟᱯᱛᱟᱨ ᱴᱤᱢ᱾ ᱛᱚ ᱱᱩᱠᱤᱱ ᱵᱷᱤᱛᱤᱨ ᱨᱮᱜᱮ ᱛᱟᱵᱚᱱ ᱟᱹᱰᱤ ᱱᱟᱯᱟᱭ, ᱟᱹᱰᱤ ᱵᱮᱥ ᱜᱮ ᱱᱟᱦᱟᱜ ᱛᱟᱵᱚᱱ ᱦᱩᱭ ᱥᱟᱹᱛᱚᱜ ᱠᱟᱱᱟ ᱛᱟᱦᱮᱱᱚᱜ᱾ ᱛᱚ ᱴᱷᱤᱠ ᱜᱮᱭᱟ, ᱱᱚᱜᱼᱚᱭ ᱱᱚᱝᱠᱟ ᱫᱮᱠᱷᱟᱣ ᱵᱚᱱᱟᱹᱧ ᱱᱚᱣᱟ ᱛᱮᱦᱮᱧᱟᱜ ᱵᱷᱤᱰᱤᱭᱳ ᱫᱚ᱾ ᱱᱚᱜᱼᱚᱭ ᱱᱚᱝᱠᱟ ᱛᱟᱵᱚᱱ ᱵᱷᱤᱰᱤᱭᱳ ᱠᱚᱫᱚ ᱛᱟᱦᱮᱸ ᱞᱮᱱᱟ ᱟᱨ ᱟᱹᱰᱤ ᱱᱟᱯᱟᱭ ᱜᱮ ᱱᱟᱦᱟᱜ ᱛᱟᱵᱚᱱ ᱰᱮᱠᱳᱨᱮᱥᱚᱱ ᱠᱚᱦᱚᱸ ᱛᱟᱦᱮᱸ ᱞᱮᱱᱟ, ᱥᱟᱭᱤᱰ ᱠᱚᱛᱮ ᱦᱚᱸ ᱟᱹᱰᱤ ᱱᱟᱯᱟᱭ, ᱟᱹᱰᱤ ᱵᱮᱥ ᱜᱮ ᱱᱟᱦᱟᱜ ᱛᱟᱵᱚᱱ᱾ ᱛᱚ ᱴᱷᱤᱠ ᱜᱮᱭᱟ, ᱵᱷᱤᱰᱤᱭᱳ ᱠᱚᱯᱮ ᱠᱩᱥᱤᱭᱟᱫᱟ ᱠᱷᱟᱱ ᱫᱚ ᱞᱟᱭᱤᱠ ᱥᱮᱭᱟᱨ ᱛᱟᱵᱚᱱ ᱯᱮ, ᱟᱨ ᱡᱟᱦᱟᱸᱭ ᱠᱚ ᱱᱟᱦᱟᱜ ᱯᱮ ᱱᱟᱣᱟ ᱜᱮ ᱠᱷᱟᱱ ᱫᱚ ᱟᱵᱚᱣᱟᱜ ᱪᱮᱱᱮᱞ ᱨᱮ, ᱮᱱᱠᱷᱟᱱ ᱟᱵᱚᱣᱟᱜ ᱪᱮᱱᱮᱞ ᱥᱟᱵᱥᱠᱨᱟᱭᱤᱵ ᱯᱮ, ᱱᱚᱝᱠᱟ ᱜᱮ ᱟᱨᱚ ᱢᱟᱲᱟᱝ ᱥᱮᱫ ᱱᱟᱯᱟᱭ ᱱᱟᱯᱟᱭ ᱵᱷᱤᱰᱤᱭᱳ ᱦᱤᱡᱩᱜᱼᱟ᱾ ᱛᱚ ᱴᱷᱤᱠ ᱜᱮᱭᱟ, ᱱᱚᱣᱟ ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ᱾ ᱛᱚ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱢᱩᱪᱟᱹᱫ ᱨᱮ ᱥᱟᱹᱜᱩᱱ ᱡᱚᱦᱟᱨ᱾